ᱡᱮ ᱥᱟᱹᱨᱤ ᱫᱷᱚᱨᱚᱢ ᱡᱚᱠᱷᱚᱱ ᱟᱵᱚ ᱡᱟᱦᱟᱸ ᱨᱮᱜᱮ ᱦᱩᱭᱩᱜᱼᱟ, ᱜᱤᱫᱽᱨᱟᱹᱭ ᱡᱟᱱᱟᱢ ᱞᱮᱱᱠᱷᱟᱱ ᱜᱮ ᱟᱵᱚ ᱥᱟᱹᱨᱤ ᱫᱷᱚᱨᱚᱢ ᱵᱚᱱ ᱧᱮᱞ ᱧᱟᱢ ᱮᱫᱟ᱾ ᱩᱱᱤ ᱜᱤᱫᱽᱨᱟᱹ ᱨᱮᱱᱟᱜ ᱠᱷᱟᱡ 5 ᱢᱟᱦᱟ ᱦᱩᱭᱩᱜ ᱠᱟᱱ ᱛᱟᱭᱟ, ᱱᱤᱢ ᱫᱟᱜ ᱢᱟᱹᱰᱤ ᱵᱚᱱ ᱡᱚᱢ ᱮᱫᱟ᱾ ᱱᱚᱣᱟ ᱫᱚ ᱥᱩᱫᱷᱩ ᱵᱮᱝᱜᱚᱞ ᱫᱚ ᱵᱟᱝ, ᱵᱤᱦᱟᱨ ᱨᱮᱦᱚᱸ ᱵᱟᱝ, ᱩᱲᱤᱥᱥᱟ ᱨᱮᱦᱚᱸ ᱵᱟᱝ, ᱱᱮᱯᱟᱞ ᱨᱮᱦᱚᱸ ᱵᱟᱝ, ᱜᱚᱴᱟ ᱜᱮ᱾ ᱱᱮᱯᱟᱞ ᱨᱮ ᱢᱤᱫᱴᱟᱝ ᱜᱟᱛᱮ ᱦᱮᱡ ᱞᱮᱱᱟᱭ, ᱩᱱᱤ ᱫᱚ ᱟᱞᱮ ᱦᱚᱸ ᱱᱚᱰᱮ 5 ᱢᱟᱦᱟ ᱪᱷᱟᱹᱴᱭᱟᱹᱨ ᱡᱷᱚᱛᱚ ᱢᱮᱱᱟᱜ ᱛᱟᱞᱮᱭᱟ᱾ ᱟᱵᱚ ᱱᱚᱣᱟ ᱠᱚᱨᱮ ᱦᱚᱸ ᱢᱮᱱᱟᱜ ᱛᱟᱵᱚᱱᱟ᱾ ᱠᱷᱟᱹᱞᱤ ᱛᱟᱭᱚᱢ ᱛᱮ ᱠᱟᱹᱡ ᱧᱩᱛᱩᱢ ᱛᱮᱫ ᱠᱚ ᱮᱴᱟᱜᱟᱜ ᱠᱚ ᱮᱢ ᱟᱠᱟᱫ ᱯᱮ ᱛᱟᱵᱚᱱᱟ ᱱᱚᱣᱟ ᱫᱷᱟᱨᱮ᱾ ᱵᱮᱝᱜᱚᱞ ᱫᱷᱟᱨᱮ ᱦᱚᱸ ᱡᱟᱦᱟᱸ ᱠᱚᱨᱮ ᱠᱟᱨᱠᱷᱟᱱᱟ ᱢᱮᱱᱟᱜᱼᱟ, ᱡᱮᱢᱚᱱ ᱱᱚᱣᱟ ᱟᱥᱟᱱᱥᱳᱞ ᱥᱮ ᱫᱩᱨᱜᱟᱯᱩᱨ ᱚᱱᱟ ᱥᱟᱭᱤᱰ ᱨᱮ, ᱚᱸᱰᱮ ᱦᱚᱸ ᱠᱤᱪᱷᱩ ᱠᱚ ᱥᱟᱨᱱᱟ ᱠᱚ ᱞᱟᱹᱭ ᱮᱫᱟ᱾ ᱱᱚᱰᱮ ᱜᱚᱵᱮᱥᱚᱠ ᱠᱚ ᱧᱮᱞ ᱟᱠᱟᱫᱟ, ᱡᱟᱦᱟᱸ ᱡᱟᱦᱟᱸ ᱠᱚᱨᱮ ᱜᱮ ᱦᱮᱵᱤ ᱤᱱᱰᱟᱥᱴᱨᱤᱭᱟᱞᱟᱭᱡᱮᱥᱚᱱ ᱮᱱᱰ ᱢᱟᱭᱱᱤᱝ ᱠᱷᱩᱵ ᱰᱮᱵᱷᱞᱚᱯ ᱟᱠᱟᱱᱟ, ᱚᱱᱟ ᱮᱨᱤᱭᱟ ᱠᱷᱚᱱ son of the soil have been driven away, ᱩᱱᱠᱩ ᱞᱟᱜᱟ ᱟᱠᱟᱫ ᱠᱚᱣᱟ᱾ ᱠᱟᱨᱚᱱ ᱟᱵᱚ ᱥᱟᱱᱛᱟᱲ ᱡᱟᱦᱟᱸ ᱠᱚᱨᱮ ᱜᱮᱵᱚᱱ ᱛᱟᱦᱮᱸ ᱠᱟᱱᱟ, ᱚᱛ ᱞᱟᱛᱟᱨ ᱨᱮᱫᱚ ᱥᱚᱱᱟ ᱫᱟᱱᱟ ᱟᱨ ᱱᱟᱱᱟ ᱨᱚᱠᱚᱢ ᱠᱷᱚᱱᱤᱡᱽ ᱛᱟᱦᱮᱸ ᱠᱟᱱᱟ᱾ ᱛᱟᱦᱚᱞᱮ ᱚᱸᱰᱮ ᱛᱟᱲᱟᱣ ᱩᱴᱠᱟᱹᱣ ᱠᱟᱛᱮ ᱡᱚᱠᱷᱚᱱ ᱟᱵᱚ ᱠᱚ ᱞᱟᱜᱟᱭᱮᱫ ᱵᱚᱱᱟ, ᱚᱸᱰᱮ ᱡᱟᱦᱮᱨ ᱪᱟᱵᱟᱭᱮᱱᱟ, ᱢᱟᱹᱡᱷᱤ ᱦᱟᱲᱟᱢ ᱠᱚ ᱚᱸᱰᱮ ᱠᱷᱚᱱ ᱠᱚ ᱚᱪᱚᱜ ᱮᱱᱟ᱾ ᱟᱫᱚ ᱠᱟᱨᱠᱷᱟᱱᱟ ᱛᱮᱭᱟᱨ ᱠᱟᱛᱮ ᱡᱚᱠᱷᱚᱱ ᱠᱩᱰᱟᱹᱢ ᱨᱮ ᱟᱫᱚ ᱠᱚᱞᱚᱱᱤ ᱠᱚ ᱮᱢᱟᱵᱚᱱ ᱠᱟᱱᱟ, ᱩᱱ ᱫᱚ ᱮᱴᱟᱜ ᱡᱟᱹᱛ ᱥᱟᱶ ᱵᱚᱱ ᱥᱟᱞᱚᱱ ᱵᱚᱛᱚᱨ ᱮᱱᱟ᱾ ᱟᱫᱚ ᱡᱮᱦᱮᱛᱩ ᱡᱷᱟᱲᱠᱷᱚᱸᱰ ᱨᱮᱫᱚ ᱴᱨᱟᱭᱵᱮᱞ ᱠᱚᱱᱥᱮᱱᱴᱨᱮᱥᱚᱱ ᱫᱚ ᱱᱚᱝᱠᱟᱱᱟ, 34% ᱠᱟᱱᱟ ᱠᱚ ᱥᱟᱱᱛᱟᱲ ᱮᱢᱚᱝ ᱫᱟ ᱴᱨᱟᱭᱵᱮᱞᱥ, ᱴᱨᱟᱭᱵᱮᱞ ᱵᱷᱤᱛᱨᱤ ᱨᱮ᱾ ᱛᱟᱦᱚᱞᱮ ᱡᱚᱠᱷᱚᱱ ᱠᱚ ᱢᱤᱫ ᱴᱷᱮᱱ ᱠᱚ ᱟᱹᱛᱩᱭᱮᱫ ᱠᱚᱣᱟ ᱛᱟᱭᱚᱢ ᱛᱮ ᱯᱩᱱᱚᱨᱵᱟᱥᱚᱱ ᱠᱟᱛᱮ, ᱟᱫᱚ ᱯᱨᱚᱛᱤ 100 ᱡᱚᱱ ᱨᱮ 36 ᱡᱚᱱ ᱠᱚ ᱦᱩᱭᱩᱜ ᱠᱟᱱᱟ, 36 ᱠᱚ ᱦᱩᱭᱩᱜ ᱠᱟᱱᱟ ᱥᱟᱱᱛᱟᱲ, ᱟᱨ ᱵᱟᱹᱠᱤ 66 ᱫᱚ ᱠᱟᱱᱟ ᱠᱚ ᱤᱭᱟᱹ, ᱮᱴᱟᱜ ᱠᱚ, ᱳᱨᱟᱣ, ᱢᱩᱰᱟᱹ, ᱞᱟᱲᱠᱟ᱾ ᱟᱫᱚ ᱩᱱᱠᱩ ᱡᱚᱠᱷᱚᱱ ᱥᱟᱨᱱᱟ ᱠᱚ ᱞᱟᱹᱭᱟ, ᱡᱚᱛᱚ ᱜᱮ ᱥᱟᱨᱱᱟ ᱜᱮᱠᱚ ᱞᱟᱹᱭᱟ᱾ ᱠᱟᱨᱚᱱ ᱱᱚᱣᱟ ᱫᱚ ᱵᱮᱥᱤ ᱫᱤᱱ ᱨᱮᱱᱟᱜ ᱠᱟᱛᱷᱟ ᱫᱚ ᱵᱟᱝ ᱠᱟᱱᱟ, ᱡᱟᱥᱴ ᱟᱵᱚ ᱚᱱᱟ 30 ᱵᱚᱪᱷᱚᱨ ᱜᱟᱱ ᱨᱮᱱᱟᱜ ᱵᱮᱥᱤ ᱜᱟᱱ, ᱚᱱᱟ ᱢᱟᱲᱟᱝ ᱫᱚ ᱵᱟᱝᱟ᱾ ᱟᱨ ᱩᱲᱤᱥᱥᱟ ᱨᱮᱫᱚ ᱟᱨᱚ ᱠᱷᱟᱨᱟᱯ ᱚᱵᱚᱥᱛᱷᱟ᱾ ᱚᱸᱰᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱚᱱᱟ ᱨᱮᱱᱟᱜ ᱢᱟᱛᱨᱚ 9.5% ᱠᱟᱱᱟ ᱠᱚ ᱥᱟᱱᱛᱟᱲ, ᱢᱟᱱᱮ ᱵᱤᱞᱳ 10%᱾ ᱯᱷᱚᱞᱮ ᱚᱸᱰᱮ ᱫᱚ ᱟᱨᱦᱚᱸ ᱟᱹᱰᱤ ᱵᱮᱥᱤ ᱚᱸᱰᱮ ᱫᱚᱠᱚ ᱥᱟᱨᱱᱟ ᱥᱟᱨᱱᱟ ᱛᱮᱠᱚ ᱱᱟᱠᱟᱞ ᱪᱟᱵᱟ ᱟᱠᱟᱫ ᱠᱚᱣᱟ᱾ ᱩᱱᱠᱩᱣᱟᱜ ᱡᱟᱦᱮᱨ ᱠᱚᱨᱮ ᱡᱚᱜᱚᱱᱱᱟᱛᱷ ᱢᱚᱱᱫᱤᱨ ᱠᱚ ᱛᱮᱭᱟᱨ ᱟᱠᱚ ᱠᱟᱱᱟ, ᱩᱱᱠᱩ ᱵᱟᱠᱚ ᱯᱨᱚᱛᱤᱥᱴᱷᱟ ᱫᱟᱲᱮᱭᱟᱜ ᱠᱟᱱᱟ᱾ ᱛᱟᱦᱚᱞᱮ ᱱᱚᱜᱼᱚ ᱱᱚᱝᱠᱟ ᱠᱟᱛᱮ ᱠᱚ ᱞᱤᱢᱚᱴ ᱟᱠᱟᱫ ᱵᱚᱱᱟ᱾ ᱠᱤᱱᱛᱩ ᱵᱮᱝᱜᱚᱞ ᱨᱮᱫᱚ ᱡᱮᱦᱮᱛᱩ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱚᱱᱟ ᱨᱮᱱᱟᱜ ᱯᱨᱟᱭ 60 ᱠᱷᱚᱱ 70% ᱠᱟᱱᱟ ᱠᱚ ᱥᱟᱱᱛᱟᱲ᱾ ᱠᱟᱡᱮ ᱚᱸᱰᱮ ᱫᱚ ᱳᱨᱟᱣ, ᱢᱩᱰᱟᱹ, ᱞᱟᱲᱠᱟ ᱦᱚᱸ ᱮᱠᱫᱚᱢ ᱩᱱᱠᱩ ᱫᱚᱠᱚ ᱥᱟᱱᱛᱟᱲ ᱛᱮᱠᱚ ᱨᱚᱲᱟ᱾ ᱟᱨ ᱚᱸᱰᱮ ᱫᱚ ᱠᱷᱟᱨ ᱰᱟᱸᱰᱟ ᱵᱟᱝ ᱦᱩᱭ ᱠᱟᱱᱟ, ᱠᱷᱚᱱᱤᱡᱽ ᱵᱟᱝ ᱦᱩᱭ ᱠᱟᱱᱟ, ᱠᱟᱡᱮ ᱦᱟᱡᱟᱨ ᱦᱟᱡᱟᱨ ᱵᱚᱪᱷᱚᱨ ᱨᱮᱱᱟᱜ ᱡᱟᱦᱮᱨ ᱨᱮᱱᱟᱜ ᱢᱟᱱᱮ ᱩᱢᱮᱨ, ᱩᱱᱟᱹᱜ ᱵᱚᱭᱚᱥ, ᱩᱱᱟᱹᱜ ᱢᱟᱨᱮ ᱡᱟᱦᱮᱨ᱾ ᱟᱞᱮ ᱟᱹᱛᱩ ᱨᱮᱱᱟᱜ ᱡᱟᱦᱮᱨ ᱜᱤᱧ ᱞᱟᱹᱭᱟ, ᱤᱧ ᱵᱟᱵᱟᱭ ᱞᱟᱹᱭᱟ, ᱤᱧ ᱵᱟᱵᱟ 86 ᱵᱚᱪᱷᱚᱨ ᱵᱚᱭᱚᱥ ᱨᱮ ᱵᱚᱸᱜᱟ ᱛᱟᱞᱟᱭᱮᱱᱟᱭ 2006 ᱨᱮ᱾ ᱩᱱᱤ ᱞᱟᱹᱭ ᱠᱟᱱᱟ, ᱤᱧ ᱠᱩᱞᱤ ᱞᱮᱫᱮᱭᱟ, "ᱦᱮᱸ ᱵᱟᱵᱟ, ᱱᱚᱣᱟ ᱟᱵᱚᱣᱟᱜ ᱡᱟᱦᱮᱨ ᱫᱚ ᱛᱤᱥ ᱠᱷᱚᱱ?" ᱡᱚᱠᱷᱚᱱ ᱜᱤᱫᱽᱨᱟᱹᱧ ᱛᱟᱦᱮᱸ ᱠᱟᱱᱟ, ᱩᱱ ᱠᱷᱚᱱ ᱜᱤᱧ ᱧᱮᱞ ᱟᱹᱜᱩ ᱠᱟᱫᱟ᱾ ᱡᱮᱦᱮᱛᱩ ᱚᱱᱟ ᱠᱚᱨᱮ ᱫᱚ ᱤᱱᱠᱟᱹ ᱜᱮ ᱢᱮᱱᱟᱜᱼᱟ, ᱠᱳᱱᱳ ᱨᱚᱠᱚᱢ ᱜᱚᱵᱷᱢᱮᱱᱴᱟᱜ ᱰᱮᱵᱷᱞᱚᱯᱢᱮᱱᱴᱟᱞ ᱯᱨᱚᱡᱮᱠᱴ ᱟᱹᱜᱩ ᱠᱟᱛᱮ ᱥᱟᱱᱛᱟᱲᱟᱜ ᱡᱟᱦᱮᱨ ᱫᱚ ᱵᱟᱠᱚ ᱨᱟᱹᱯᱩᱫ ᱫᱟᱲᱮ ᱠᱟᱣᱫᱟ᱾ ᱚᱱᱟ ᱠᱟᱨᱚᱱ ᱫᱚ ᱥᱟᱹᱨᱤ ᱫᱷᱚᱨᱚᱢ ᱢᱮᱱᱟᱜᱼᱟ᱾ ᱟᱫᱚ ᱚᱱᱮ ᱥᱟᱹᱨᱤ ᱫᱷᱚᱨᱚᱢ ᱢᱮᱱᱟᱜ ᱠᱷᱟᱹᱛᱤᱨ ᱛᱮᱜᱮ ᱟᱵᱚ ᱫᱚ ᱜᱤᱫᱽᱨᱟᱹ ᱡᱟᱱᱟᱢ ᱥᱚᱢᱚᱭ ᱠᱚ ᱞᱟᱹᱭᱟ ᱛᱟᱵᱚᱱᱟ, ᱡᱟᱦᱟᱸ ᱠᱚ ᱵᱟᱠᱷᱮᱲᱟᱜᱼᱟ, ᱚᱱᱟ ᱠᱟᱛᱷᱟᱧ ᱵᱟᱠᱷᱮᱲᱟᱜ ᱵᱚᱱᱟ᱾ ᱱᱤᱛᱚᱜ ᱫᱚ ᱯᱳᱭᱞᱳ ᱱᱤᱭᱟᱹ ᱠᱟᱛᱷᱟ ᱛᱮᱫ ᱤᱧ ᱞᱟᱹᱭ ᱞᱮᱜᱮ ᱡᱮ ᱱᱚᱣᱟ ᱫᱚ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱵᱚᱱ ᱛᱮᱭᱟᱨ ᱠᱮᱫ ᱜᱮᱭᱟ᱾ ᱪᱮᱫᱟᱜ ᱵᱚᱱ ᱛᱮᱭᱟᱨ ᱮᱫᱟ? ᱟᱵᱚ ᱫᱚ ᱫᱷᱚᱨᱚᱢ ᱩᱯᱨᱩᱢ ᱱᱚᱰᱮ ᱟᱹᱜᱩ ᱥᱟᱱᱟᱭᱮᱫ ᱵᱚᱱᱟ᱾ ᱟᱨ ᱢᱟᱹᱱᱢᱤᱭᱟᱜ ᱡᱷᱚᱛᱚ ᱠᱷᱚᱱ ᱢᱟᱨᱟᱝ ᱩᱯᱨᱩᱢ ᱫᱚ ᱟᱭᱟᱜ ᱫᱷᱚᱨᱚᱢ᱾ ᱤᱧ ᱪᱮᱫᱟᱜ ᱤᱧ ᱞᱟᱹᱭᱫᱟ, ᱚᱱᱟ ᱵᱟᱥᱛᱚᱵ ᱚᱵᱷᱤᱜᱽᱜᱚᱛᱟ᱾ ᱠᱳᱞᱠᱟᱛᱟ ᱵᱤᱥᱥᱚᱵᱤᱫᱽᱫᱟᱞᱚᱭ ᱨᱮ ᱰᱚᱠᱴᱚᱨᱮᱴ ᱨᱮᱱᱟᱜ ᱛᱷᱤᱥᱤᱥ ᱤᱧ ᱡᱚᱢᱟ ᱠᱮᱫ ᱛᱤᱧᱟ᱾ ᱢᱤᱫᱴᱟᱝ ᱯᱷᱚᱨᱢ ᱠᱚ ᱮᱢᱟᱫᱤᱧᱟ, ᱢᱤᱫ ᱥᱟᱠᱟᱢ ᱨᱮᱱᱟᱜ, ᱵᱮᱥᱤ ᱪᱮᱫ ᱦᱚᱸ ᱵᱟᱹᱱᱩᱜᱼᱟ᱾ ᱯᱨᱚᱛᱷᱚᱢ ᱨᱮᱜᱮ 1 ᱱᱚᱢᱵᱚᱨ ᱨᱮ ᱢᱮᱱᱟᱜᱼᱟ ᱞᱮᱱᱰ ᱚᱯᱷ ᱨᱤᱞᱤᱡᱤᱭᱟᱱ, 2 ᱱᱚᱢᱵᱚᱨ ᱨᱮ ᱢᱮᱱᱟᱜᱼᱟ, ᱚᱸᱰᱮ ᱚᱞ ᱠᱮᱫᱟ ᱥᱟᱹᱨᱤ ᱫᱷᱚᱨᱚᱢ᱾ ᱠᱟᱛᱮ ᱡᱚᱠᱷᱚᱱᱤᱧ ᱡᱚᱢᱟᱭᱮᱫᱟ, ᱟᱨ ᱮᱴᱟᱜ ᱠᱚ ᱴᱷᱤᱠᱟᱹᱱᱟ ᱠᱚ ᱢᱮᱱᱟᱜᱼᱟ ᱡᱷᱚᱛᱚ ᱠᱤᱪᱷᱩ᱾ ᱟᱫᱚ ᱠᱚ ᱢᱤᱛᱟᱹᱧ ᱠᱟᱱᱟ, "ᱥᱟᱹᱨᱤ ᱫᱷᱚᱨᱚᱢ ᱮᱴᱟ ᱠᱤ? ᱮᱴᱟ ᱛᱚ ᱠᱤᱪᱷᱩ ᱱᱮᱭ᱾" ᱟᱫᱚ ᱢᱮᱱᱫᱟ, ᱵᱨᱮᱠᱮᱴ ᱨᱤᱧ ᱚᱞ ᱠᱟᱫᱟ, "Religion of the Santal Community." ᱟᱫᱚ ᱢᱮᱱᱫᱟ, "ᱮᱴᱟ ᱦᱮᱸ?" ᱟᱫᱚ ᱤᱧ ᱛᱚ ᱡᱚᱠᱷᱚᱱᱤᱧ ᱮᱢ ᱠᱮᱫᱟ, ᱟᱫᱚ ᱩᱱᱠᱩ ᱦᱟᱦᱟᱲᱟ ᱠᱟᱱᱟ ᱠᱚ, "না, না, ওখানে হিন্দু নেই।" আরে হিন্দু বা এসব যা আছে, আরে না, আমরা হিন্দু নই, খ্রিস্টান মুসলিম কেউ না, আমরা সারি ধরম। আচ্ছা, আমার জমির দলিলে সারি ধরম লিখেছি, আমার ছেলের বার্থ সার্টিফিকেটে সারি ধরম লিখেছি, তাহলে ᱟᱯᱮ ᱪᱤᱠᱟᱹᱛᱮ ᱱᱚᱣᱟ ᱯᱮ ᱢᱮᱛᱟᱹᱧ ᱠᱟᱱᱟ? ᱟᱫᱚᱧ ᱢᱮᱛᱟ ᱠᱚ ᱠᱟᱱᱟ, ᱟᱯᱮ ᱵᱟᱲᱟᱭᱟ ᱵᱷᱟᱨᱚᱛ ᱥᱚᱨᱠᱟᱨ ᱥᱮᱱᱥᱟᱥ ᱨᱤᱯᱳᱨᱴ ᱨᱮ ᱥᱟᱹᱨᱤ ᱫᱷᱚᱨᱚᱢ ᱢᱮᱱᱟᱜᱼᱟ? 1961, 1971, 1981, 91, 2001, 2011, ᱯᱨᱚᱛᱛᱮᱠᱴᱤ ᱡᱟᱭᱜᱟ ᱨᱮ ᱥᱟᱱᱛᱟᱲᱟᱜ ᱨᱤᱞᱤᱡᱤᱭᱟᱱ ᱳᱭᱮᱥᱴ ᱵᱮᱝᱜᱚᱞ ᱨᱮ ᱥᱟᱹᱨᱤ ᱫᱷᱚᱨᱚᱢ ᱜᱮᱠᱚ ᱚᱞ ᱠᱟᱫᱟ᱾ And it is written by the Census Commissioner, Government of India. ᱛᱟᱦᱞᱮ ᱵᱟᱯᱮ ᱦᱟᱛᱟᱣ ᱛᱤᱧᱟ, ᱵᱟᱛᱟᱣ ᱛᱤᱧᱟ᱾ ᱚᱱᱟᱜᱤᱧ ᱞᱟᱹᱭᱫᱟ, ᱤᱧ ᱰᱚᱠᱴᱚᱨᱮᱴ ᱛᱷᱤᱥᱤᱥ ᱠᱚᱨᱟᱣ ᱥᱚᱢᱚᱭ ᱥᱮᱠᱮᱱᱰ ᱨᱮᱜᱮ ᱦᱮᱡ ᱮᱱ ᱛᱤᱧᱟ ᱥᱟᱹᱨᱤ ᱫᱷᱚᱨᱚᱢ᱾ ᱢᱟᱱᱮ ᱫᱷᱚᱨᱚᱢ ᱠᱚ ᱠᱷᱚᱡ ᱠᱟᱱᱟ᱾ ᱛᱟᱦᱞᱮ ᱟᱵᱚᱣᱟᱜ ᱩᱯᱨᱩᱢ ᱛᱮᱭᱟᱜ ᱦᱩᱭᱩᱜ ᱛᱟᱵᱚᱱᱟ᱾ ᱚᱱᱟ ᱩᱯᱨᱩᱢ ᱠᱚ ᱪᱟᱵᱟ ᱞᱮᱠᱷᱟᱱ ᱜᱮ ᱡᱚᱛᱚ ᱠᱚ ᱪᱟᱵᱟᱜ ᱠᱟᱱᱟ᱾ ᱱᱚᱜᱼᱚᱭ ᱤᱧ ᱞᱟᱹᱭ ᱟᱯᱮ ᱛᱟᱵᱚᱱᱟ, ᱟᱵᱚ ᱚᱱᱮ ᱰᱤᱞᱤᱥᱴᱤᱝ ᱠᱟᱫ ᱠᱚᱣᱟ ᱠᱚ ᱢᱚᱫᱽᱫᱷᱚ ᱯᱨᱚᱫᱮᱥ ᱨᱮ ᱟᱨ ᱪᱷᱚᱛᱛᱤᱥᱜᱚᱲ ᱨᱮ ᱵᱮᱥ ᱠᱤᱪᱷᱩ ᱟᱹᱫᱤᱵᱟᱹᱥᱤ᱾ ᱠᱟᱨᱚᱱ ᱫᱚ ᱪᱮᱫ? They have lost their religious and cultural identity. ᱩᱱᱠᱩᱣᱟᱜ ᱫᱷᱚᱨᱚᱢ ᱠᱚ ᱟᱫ ᱟᱠᱟᱫ ᱛᱟᱠᱚᱣᱟ, ᱞᱟᱠᱪᱟᱨ ᱠᱚ ᱟᱫ ᱠᱮᱫᱟ᱾ ᱡᱟᱦᱟᱸᱭ ᱫᱷᱚᱨᱚᱢ ᱟᱨ ᱞᱟᱠᱪᱟᱨ ᱮ ᱟᱫᱟ, ᱩᱱᱤ ᱫᱚ ᱯᱟᱹᱨᱥᱤ ᱦᱚᱸᱭ ᱟᱫ ᱛᱟᱭᱟ᱾ ᱚᱪᱚᱜ ᱟᱠᱟᱫ ᱠᱚᱣᱟ ᱠᱚ, ᱰᱤᱞᱤᱥᱴᱤᱝ᱾ ᱟᱨ ᱱᱟᱛᱮ ᱡᱟᱦᱟᱸᱭ ST ᱵᱟᱝ ᱠᱟᱱᱟ ᱠᱚ, ᱩᱱᱠᱩ ST ᱞᱟᱹᱜᱤᱫ ᱠᱚ ᱫᱚᱱ ᱵᱟᱲᱟᱭᱮᱫᱟ, ᱠᱚ ᱢᱟᱦᱟᱛᱚ ᱠᱚ ᱤᱛᱛᱟᱫᱤ᱾ ᱟᱨ ᱟᱵᱚ ᱚᱨᱤᱡᱤᱱᱟᱞ ST Santal ᱫᱚᱵᱚᱱ ᱴᱷᱤᱠ ᱜᱮᱭᱟ᱾ ᱟᱨ ᱢᱤᱫᱴᱟᱝ ᱠᱟᱛᱷᱟ, ᱟᱵᱚ ᱥᱟᱱᱛᱟᱲ ᱫᱚ ᱠᱤᱱᱛᱩ ᱵᱷᱟᱨᱚᱛ ᱫᱤᱥᱚᱢ ᱨᱮ ᱡᱚᱛᱚ ᱠᱷᱚᱱ ᱢᱟᱨᱮ ᱢᱟᱹᱱᱢᱤ ᱠᱟᱱᱟ ᱠᱚ᱾ ᱵᱤᱜᱽᱜᱟᱱ ᱮ ᱞᱟᱹᱞᱟᱹᱭ ᱠᱟᱱᱟ᱾ ᱯᱟᱹᱦᱤᱞ ᱫᱚ ᱮᱱᱛᱷᱨᱳᱯᱳᱞᱚᱡᱤᱥᱴ, ᱥᱳᱥᱤᱭᱳᱞᱚᱡᱤᱥᱴ ᱠᱚᱣᱟᱜ ᱛᱷᱤᱭᱳᱨᱤ ᱞᱟᱹᱭ ᱛᱟᱦᱮᱸᱜᱼᱟ, ᱵᱷᱟᱥᱟᱵᱤᱫ ᱠᱚᱣᱟᱜ ᱛᱷᱤᱭᱳᱨᱤ ᱞᱟᱹᱭ ᱛᱟᱦᱮᱸᱜᱼᱟ ᱡᱮ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ ᱜᱮ ᱢᱟᱨᱮ ᱦᱚᱲ ᱠᱟᱱᱟ ᱠᱚ᱾ ᱟᱨ ᱟᱵᱚ ᱵᱷᱟᱨᱚᱛ ᱫᱤᱥᱚᱢ ᱨᱮᱱᱟᱜ ᱴᱳᱴᱟᱞ ᱵᱷᱟᱥᱟ ᱯᱚᱱᱭᱟ ᱦᱟᱹᱴᱤᱧ ᱛᱮᱠᱚ ᱦᱟᱹᱴᱤᱧ ᱟᱠᱟᱫᱟ᱾ ᱚᱱᱟ ᱫᱚ 12ᱴᱤ ᱵᱷᱟᱥᱟ ᱯᱚᱨᱤᱵᱟᱨ ᱢᱮᱱᱟᱜᱼᱟ᱾ ᱛᱚ ᱤᱱᱰᱤᱭᱟ ᱨᱮᱱᱟᱜ ᱛᱤᱱᱟᱹᱜ ᱜᱟᱱ ᱯᱟᱹᱨᱥᱤ ᱢᱮᱱᱟᱜᱼᱟ, language? All the Indian languages have been classified in four language family. And oldest languages are under Austric language family. ᱚᱱᱟ ᱚᱥᱴᱨᱤᱠ ᱞᱮᱝᱜᱩᱭᱮᱡᱽ ᱯᱷᱮᱢᱤᱞᱤ ᱫᱚ ᱡᱷᱚᱛᱚ ᱠᱷᱚᱱ ᱢᱟᱨᱮ ᱵᱷᱟᱥᱟ ᱠᱚ ᱢᱮᱛᱟᱜᱼᱟ᱾ ᱟᱨ ᱚᱱᱟ ᱡᱷᱚᱛᱚ ᱠᱷᱚᱱ ᱢᱟᱨᱮ ᱵᱷᱟᱥᱟ ᱠᱚ ᱢᱚᱫᱽᱫᱷᱮ ᱡᱷᱚᱛᱚ ᱠᱷᱚᱱ ᱫᱟᱲᱮᱭᱟᱱ ᱵᱷᱟᱥᱟ ᱦᱩᱭᱩᱜ ᱠᱟᱱᱟ ᱥᱟᱱᱛᱟᱲᱤ᱾ ᱚᱱᱟᱛᱮ ᱵᱷᱟᱨᱚᱛ ᱫᱤᱥᱚᱢ ᱨᱮ ᱛᱤᱱᱟᱹᱜ ᱜᱟᱱ ᱞᱮᱝᱜᱩᱭᱮᱡᱽ ᱢᱮᱱᱟᱜ ᱛᱟᱵᱚᱱᱟ, ᱚᱱᱟ ᱢᱚᱫᱽᱫᱷᱮ ᱡᱟᱦᱟᱸ ᱠᱚ ᱫᱮᱥᱤ ᱥᱚᱵᱫᱚ ᱠᱚ ᱞᱟᱹᱭᱫᱟ, indigenous word used by most of the Indian languages are derived from Austric language family and mostly from Santali. ᱟᱫᱚ ᱚᱱᱟ ᱠᱚ ᱛᱚᱛᱛᱷᱚ ᱠᱚ ᱢᱮᱱᱟᱜ ᱛᱟᱵᱚᱱᱟ᱾ ᱮᱵᱟᱨ ᱫᱷᱚᱨᱚᱢ ᱥᱮᱫ ᱫᱚ ᱟᱵᱚ ᱫᱚ ᱚᱱᱟᱛᱮ ᱟᱵᱚ ᱫᱚᱵᱚᱱ ᱢᱟᱨᱮ ᱜᱮᱭᱟ, ᱚᱱᱟ ᱠᱚ ᱡᱷᱚᱛᱚ ᱢᱮᱱᱟᱜᱼᱟ᱾ ᱟᱫᱚ ᱛᱮᱦᱮᱧ ᱫᱚ ᱨᱟᱹᱥᱠᱟᱹ ᱠᱟᱛᱷᱟ, ᱚᱱᱟ ᱫᱷᱚᱨᱚᱢ ᱨᱮᱱᱟᱜ ᱩᱯᱨᱩᱢ ᱟᱵᱚ ᱛᱮᱦᱮᱧ ᱵᱚᱱ ᱯᱟᱸᱡᱟ ᱧᱟᱢ ᱞᱟᱹᱜᱤᱫᱚᱜ ᱠᱟᱱᱟ᱾ ᱚᱱᱟ ᱦᱚᱛᱮᱡ ᱛᱮ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱡᱷᱟᱲᱠᱷᱚᱸᱰ ᱛᱮᱦᱮᱧ ᱛᱮᱭᱟᱨᱮᱱ ᱛᱟᱵᱚᱱᱟ᱾ ᱱᱚᱣᱟ ᱨᱮ ᱠᱚᱱᱵᱷᱮᱱᱟᱨ 1 ᱫᱚ ᱦᱩᱭᱮᱱ ᱛᱟᱵᱚᱱᱟ ᱜᱤᱨᱤᱰᱤ ᱡᱮᱞᱟ ᱨᱤᱱᱤᱡ ᱢᱟᱱᱚᱛᱟᱱ ᱥᱩᱨᱚᱡᱽ ᱞᱟᱞ ᱴᱩᱰᱩ ᱜᱚᱢᱠᱮ᱾ ᱠᱟᱹᱡ ᱛᱤ ᱛᱷᱟᱭᱚ ᱠᱟᱛᱮ ᱠᱟᱹᱡ ᱯᱮ ᱥᱟᱨᱦᱟᱣ ᱮ ᱛᱟᱵᱚᱱᱟ᱾ ᱫᱩᱢᱠᱟᱹ ᱡᱮᱞᱟ ᱯᱟᱦᱴᱟ ᱠᱷᱚᱱ ᱫᱚ ᱥᱚᱪᱤᱫᱟᱱᱚᱱᱫᱚ ᱥᱚᱨᱮᱱ ᱜᱚᱢᱠᱮ, ᱩᱱᱤ ᱫᱚ ᱠᱚᱱᱵᱷᱮᱱᱟᱨ 2᱾ ᱟᱨ ᱡᱚᱭᱮᱱᱴ ᱠᱚᱱᱵᱷᱮᱱᱟᱨ ᱞᱮᱠᱟᱛᱮ ᱡᱟᱢᱛᱟᱲᱟ ᱠᱷᱚᱱ ᱵᱳᱭᱫᱚᱱᱟᱛᱷ ᱥᱚᱨᱮᱱ ᱜᱚᱢᱠᱮ, ᱫᱷᱟᱱᱵᱟᱫᱽ ᱠᱷᱚᱱ ᱦᱤᱨᱟᱞᱟᱞ ᱴᱩᱰᱩ ᱜᱚᱢᱠᱮ ᱡᱚᱭᱮᱱᱴ ᱠᱚᱱᱵᱷᱮᱱᱟᱨ᱾ ᱟᱨ ᱫᱷᱟᱱᱵᱟᱫᱽ ᱠᱷᱚᱱ ᱜᱮ ᱟᱵᱚ ᱟᱭᱳ ᱦᱚᱲ ᱢᱟᱱᱢᱩᱱᱤ ᱥᱚᱨᱮᱱ, ᱩᱱᱤ ᱦᱚᱸ ᱥᱤᱠᱠᱷᱟ ᱜᱩᱨᱩ ᱵᱟᱸᱫᱟᱭ ᱠᱟᱱᱟ᱾ ᱟᱨ ᱵᱟᱨᱥᱤ ᱠᱤᱥᱠᱩ, ᱩᱱᱤ ᱦᱚᱸ ᱥᱤᱠᱠᱷᱟ ᱜᱩᱨᱩ᱾ ᱱᱚᱜᱼᱚᱭ ᱡᱮ ᱟᱵᱚ ᱛᱩᱨᱩᱭ ᱦᱚᱲᱟᱜ ᱢᱤᱫᱴᱟᱝ ᱠᱚᱢᱤᱴᱤ ᱵᱚᱱ ᱛᱮᱭᱟᱨ ᱠᱮᱫᱟ, ᱱᱚᱣᱟ ᱫᱚ ᱢᱩᱪᱟᱹᱫ ᱫᱚ ᱵᱟᱝ ᱠᱟᱱ ᱛᱟᱵᱚᱱᱟ, ᱦᱚᱲ ᱟᱨ ᱠᱚ ᱵᱟᱲᱦᱟᱜ ᱛᱟᱵᱚᱱᱟ᱾ ᱢᱮᱱᱠᱷᱟᱱ ᱱᱩᱠᱩ ᱫᱚ ᱟᱹᱭᱩᱨᱤᱭᱟᱹ ᱠᱟᱱᱟ ᱠᱚ᱾ ᱟᱵᱚ ᱥᱟᱹᱨᱤ ᱫᱷᱚᱨᱚᱢᱟᱜ ᱱᱤᱭᱚᱢ ᱞᱮᱠᱟᱛᱮ ᱡᱚᱠᱷᱚᱱ ᱟᱛᱳ ᱠᱚ ᱛᱮᱭᱟᱨ ᱛᱟᱵᱚᱱᱟ, ᱯᱟᱹᱦᱤᱞ ᱢᱤᱫᱴᱟᱝ ᱡᱟᱦᱟᱸ ᱦᱟᱸᱥᱫᱟ ᱦᱮᱢᱵᱨᱚᱢ ᱢᱩᱨᱢᱩ ᱡᱟᱦᱟᱸᱭ ᱜᱮ ᱵᱤᱨ ᱮ ᱢᱟᱜ ᱯᱷᱟᱸᱠ ᱠᱮᱫ ᱛᱮ ᱚᱸᱰᱮ ᱟᱛᱳ ᱡᱚᱠᱷᱚᱱᱮ ᱛᱮᱭᱟᱨ ᱠᱮᱫᱟ, ᱩᱱᱤ ᱜᱮ ᱡᱮᱢᱚᱱ ᱢᱟᱹᱡᱷᱤ ᱦᱟᱲᱟᱢ᱾ ᱟᱫᱚ ᱚᱱᱠᱟ ᱜᱮ ᱟᱯᱮ ᱡᱟᱦᱟᱸᱭ ᱛᱮᱦᱮᱧ ᱮᱛᱚᱦᱚᱵ ᱮᱱᱟ ᱟᱯᱮᱭᱟᱜ ᱛᱤ ᱛᱮ ᱥᱟᱱᱛᱟᱲᱟᱜ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱱᱚᱣᱟ ᱡᱷᱟᱲᱠᱷᱚᱸᱰ ᱯᱚᱱᱚᱛ ᱨᱮ, ᱱᱚᱣᱟ ᱫᱚ ᱛᱮᱦᱮᱧ ᱢᱤᱫᱴᱟᱝ ᱱᱟᱜᱟᱢ ᱜᱮ ᱛᱮᱭᱟᱨ ᱮᱱ ᱛᱟᱵᱚᱱᱟ᱾ ᱟᱹᱰᱤ ᱨᱟᱹᱥᱠᱟᱹ ᱠᱟᱛᱷᱟ᱾ ᱱᱩᱠᱩ ᱫᱚ ᱟᱨ ᱢᱤᱫ ᱫᱷᱟᱣ ᱫᱤᱠᱷᱟ ᱥᱟᱨᱦᱟᱣ᱾ ᱪᱮᱫᱟᱜ ᱱᱚᱣᱟ ᱛᱮ ᱤᱧ ᱱᱟᱥᱮᱱᱟᱜ ᱤᱧ ᱵᱟᱠᱷᱟᱜ ᱠᱟᱱ ᱛᱟᱵᱚᱱᱟ? ᱥᱟᱹᱨᱤ ᱫᱷᱚᱨᱚᱢ ᱨᱮᱱᱟᱜ ᱫᱟᱲᱮ ᱱᱚᱝᱠᱟᱱᱟ᱾ ᱛᱤᱥ ᱠᱷᱚᱱ ᱱᱚᱣᱟ ᱦᱮᱡ ᱮᱱᱟ, ᱱᱚᱣᱟ ᱜᱮ ᱠᱟᱹᱴᱤᱡ ᱮᱦᱚᱵᱮᱫ ᱛᱟᱵᱚᱱᱟ ᱜᱟᱞᱢᱟᱨᱟᱣ ᱛᱮᱫ ᱜᱮ, ᱦᱮᱸ? ᱪᱮᱫ ᱞᱮᱠᱟ, ᱛᱤᱥ ᱠᱷᱚᱱ ᱮᱦᱚᱵ ᱮᱱᱟ, ᱪᱮᱫᱟᱜ? ᱩᱱᱫᱤᱱ ᱫᱚ ᱵᱟᱵᱚᱱ ᱞᱟᱹᱲᱦᱟᱹᱭ ᱠᱟᱫ ᱫᱚ᱾ ᱱᱩᱱᱟᱹᱜ ᱥᱮᱨᱢᱟ ᱦᱩᱭᱱᱟ, ᱫᱷᱚᱨᱚᱢ ᱫᱚ ᱪᱮᱫ ᱜᱮ ᱵᱟᱵᱚᱱ ᱪᱤᱠᱟᱹᱭᱮᱫ ᱛᱟᱦᱮᱸᱫ᱾ ᱢᱮᱱᱠᱷᱟᱱ ᱡᱚᱠᱷᱚᱱ 2019 ᱨᱮ ᱜᱚᱵᱷᱚᱨᱱᱢᱮᱱᱴ ᱚᱯᱷ ᱤᱱᱰᱤᱭᱟ CAA ᱯᱟᱥ ᱠᱮᱫᱟ, ᱥᱤᱴᱤᱡᱮᱱᱥᱤᱯ ᱟᱢᱮᱱᱰᱢᱮᱱᱴ ᱮᱠᱴ, ᱵᱷᱟᱨᱚᱛ ᱫᱤᱥᱚᱢ ᱨᱮᱱᱟᱜ ᱱᱟᱜᱚᱨᱤᱠᱚᱛᱛᱚ ᱟᱭᱤᱱᱮ ᱥᱚᱝᱥᱳᱫᱷᱚᱱ ᱠᱮᱫᱟ᱾ ᱟᱫᱚ ᱚᱱᱟ ᱞᱟᱦᱟ ᱨᱮ NRC, ᱢᱟᱱᱮ ᱱᱮᱥᱱᱟᱞ ᱨᱮᱡᱤᱥᱴᱟᱨ ᱚᱯᱷ ᱥᱤᱴᱤᱡᱮᱱᱥᱤᱯ᱾ ᱢᱚᱡᱽ ᱛᱮ ᱟᱸᱡᱚᱢ ᱛᱟᱵᱚᱱ ᱯᱮ ᱱᱚᱣᱟ ᱠᱟᱛᱷᱟ᱾ ᱛᱟᱨᱯᱚᱨᱮ ᱩᱱᱤ ᱛᱮᱭᱟᱨ ᱠᱮᱫᱟᱭ ᱪᱮᱫ? NPR, national population register. ᱱᱚᱣᱟ ᱛᱟᱞᱟᱛᱮ ᱡᱷᱚᱛᱚ ᱨᱮᱜᱮ ᱫᱷᱚᱨᱚᱢ ᱠᱟᱛᱷᱟᱭ ᱩল্ᱞᱮᱠᱷ ᱠᱟᱫᱟ᱾ ᱴᱟᱨᱜᱮᱴ ᱫᱚ ᱚᱱᱩᱯᱨᱚᱵᱮᱥᱠᱟᱨᱤ, ᱵᱷᱟᱨᱚᱛ ᱨᱮ ᱮᱴᱟᱜ ᱫᱤᱥᱚᱢ ᱨᱮ ᱡᱟᱦᱟᱸᱭ ᱠᱚ ᱦᱮᱡ ᱠᱟᱱᱟ ᱩᱱᱠᱩ ᱵᱚᱱ ᱞᱟᱜᱟ ᱠᱚᱣᱟ, ᱮᱵᱚᱝ ᱚᱱᱟ ᱫᱚ ᱟᱥᱟᱢ ᱨᱮ ᱵᱮᱥᱤ ᱠᱚ ᱪᱷᱩᱴᱟᱹᱣ ᱠᱟᱱᱟ᱾ ᱟᱫᱚ ᱚᱱᱟᱨᱮ ᱥᱚᱝᱥᱚᱫ ᱨᱮ ᱵᱟᱠᱚ ᱯᱟᱥ ᱦᱚᱪᱚ ᱫᱟᱲᱮᱭᱟᱫᱟ, ᱚᱱᱟ ᱠᱤᱱᱛᱩ ᱟᱫᱚ ᱟᱭᱤᱱ ᱨᱮ ᱵᱟᱝ ᱛᱤᱸᱜᱩ ᱞᱮᱱᱟ, NPR ᱦᱚᱸ ᱵᱟᱝ, NRC ᱦᱚᱸ ᱵᱟᱝ᱾ ᱮᱵᱟᱨ 2019 ᱨᱮ ᱡᱮᱦᱮᱛᱩ ᱢᱮᱡᱚᱨᱤᱴᱤ ᱢᱮᱱᱟᱜ ᱛᱟᱠᱚᱣᱟ, ᱟᱫᱚ ᱠᱚ ᱯᱟᱥ ᱠᱮᱫᱟ CAA, citizenship amendment act 2019᱾ ᱮᱵᱚᱝ ᱚᱱᱟᱨᱮ ᱢᱟᱛᱨᱚ ᱛᱩᱨᱩᱭ ᱜᱚᱴᱟᱝ ᱫᱷᱚᱨᱚᱢ ᱠᱚ ᱚᱞ ᱠᱮᱫ ᱛᱟᱠᱚᱣᱟ᱾ ᱪᱮᱫ ᱠᱚ ᱞᱟᱹᱭ ᱠᱮᱫᱟ? ᱦᱤᱱᱫᱩ, ᱠᱷᱨᱤᱥᱪᱟᱱ, ᱥᱤᱠᱷ, ᱡᱚᱭᱱᱚ, ᱵᱩᱫᱽᱫᱷᱤᱡᱚᱢ ᱟᱨ ᱵᱳᱫᱷᱚᱭ ᱯᱟᱨᱥᱤ, ᱚᱱᱟ ᱛᱩᱨᱩᱭ ᱜᱚᱴᱟᱝ, ᱢᱩᱥᱞᱤᱢᱟᱜ ᱫᱚᱠᱚ ᱵᱟᱫ ᱠᱟᱫᱟ᱾ ᱠᱟᱛᱮ ᱚᱸᱰᱮ ᱠᱚ ᱚᱞ ᱟᱫᱟ, ᱱᱚᱣᱟ ᱨᱮᱱᱟᱜ ᱢᱩᱞ ᱠᱟᱛᱷᱟ ᱪᱮᱫ ᱠᱟᱱᱟ? ᱡᱮ ᱡᱮᱠᱳᱱᱳ ᱱᱚᱜᱼᱚ ᱱᱚᱣᱟ ᱫᱷᱚᱨᱚᱢ ᱨᱮᱱ ᱦᱚᱲ ᱵᱷᱟᱨᱚᱛ ᱨᱮᱱᱟᱜ ᱯᱨᱚᱛᱤᱵᱮᱥᱤ ᱨᱟᱥᱴᱨᱚ ᱨᱮ ᱡᱩᱫᱤ ᱩᱱᱠᱩ ᱠᱚ ᱱᱟᱦᱟᱪᱟᱨ ᱠᱚᱣᱟ, ᱩᱱᱠᱩ ᱵᱷᱟᱨᱚᱛ ᱥᱚᱨᱠᱟᱨ ᱴᱷᱮᱱ ᱠᱚ ᱫᱚᱨᱠᱷᱟᱥᱛᱚᱭᱟ ᱡᱮ ᱟᱞᱮ ᱦᱚᱸ ᱵᱷᱟᱨᱚᱛ ᱨᱮᱱ ᱱᱟᱜᱚᱨᱤᱠ ᱛᱷᱮᱠᱮ᱾ ᱟᱫᱚ ᱡᱮᱦᱮᱛᱩ ᱢᱮᱡᱚᱨᱤᱴᱤ ᱢᱮᱱᱟᱜᱼᱟ, ᱚᱱᱟ ᱫᱚ ᱟᱭᱤᱱ ᱠᱚ ᱯᱟᱥ ᱟᱠᱟᱫᱟ, ᱠᱷᱟᱹᱞᱤ ᱪᱟᱹᱞᱩ ᱜᱮ ᱵᱟᱠᱚ ᱪᱟᱹᱞᱩ ᱫᱟᱲᱮᱭᱟᱜᱼᱟ᱾ ᱟᱫᱚ ᱡᱚᱛᱚ ᱠᱷᱚᱱ ᱢᱟᱨᱮ ᱫᱷᱚᱨᱚᱢ ᱥᱟᱱᱛᱟᱲᱟᱜ ᱥᱟᱹᱨᱤ ᱫᱷᱚᱨᱚᱢ, ᱱᱚᱣᱟ ᱪᱮᱫᱟᱜ ᱵᱟᱹᱱᱩᱜᱼᱟ? ᱩᱱ ᱨᱮᱜᱮ ᱟᱞᱮ ᱳᱭᱮᱥᱴ ᱵᱮᱝᱜᱚᱞ ᱠᱷᱚᱱ ᱱᱚᱣᱟ ᱞᱮ ᱠᱮᱫᱟ, ᱟᱥᱮᱠᱟ ᱳᱭᱮᱥᱴ ᱵᱮᱝᱜᱚᱞ ᱟᱞᱮ ᱯᱷᱟᱥᱴ ᱞᱮ ᱤᱭᱟᱹ ᱠᱮᱫᱟ, ᱵᱟᱝ ᱫᱷᱚᱨᱚᱢ ᱟᱛᱮ ᱞᱟᱹᱲᱦᱟᱹᱭ ᱫᱟᱲᱮᱭᱟᱜᱼᱟ ᱦᱩᱭᱩᱜ ᱜᱮᱭᱟ᱾ ᱟᱫᱚ 5 ᱱᱚᱵᱷᱮᱢᱵᱚᱨ 2020, ᱚᱢᱤᱛ ᱥᱟᱦ, ᱠᱮᱱᱫᱨᱤᱭᱚ ᱥᱚᱨᱟᱥᱴᱨᱚ ᱢᱚᱱᱛᱨᱤ, ᱯᱚᱥᱪᱤᱢ ᱵᱟᱝᱞᱟ ᱨᱮᱱᱟᱜ ᱵᱟᱸᱠᱩᱲᱟ ᱨᱮ ᱢᱤᱴᱤᱝ ᱮ ᱥᱮᱱ ᱞᱮᱱᱟ᱾ ᱟᱫᱚ ᱟᱞᱮ ᱚᱸᱰᱮ ᱱᱟᱜ ᱠᱷᱟᱡ ᱞᱮ ᱢᱮᱢᱳᱨᱮᱱᱰᱟᱢ ᱮᱢ ᱞᱮ ᱥᱮᱱ ᱞᱮᱱᱟ᱾ ᱟᱫᱚ ᱩᱱ ᱥᱚᱢᱚᱭ ᱩᱱᱠᱩᱣᱟᱜ ᱢᱤᱫᱴᱟᱝ ᱯᱨᱳᱜᱨᱟᱢ ᱛᱟᱦᱮᱸ ᱠᱟᱱᱟ, ᱡᱮᱦᱮᱛᱩ 2021 ᱨᱮ ᱳᱭᱮᱥᱴ ᱵᱮᱝᱜᱚᱞ ᱨᱮᱱᱟᱜ ᱤᱞᱮᱠᱥᱚᱱ ᱛᱟᱦᱮᱸ ᱠᱟᱱᱟ ᱥᱴᱮᱴ ᱨᱮᱱᱟᱜ, ᱚᱱᱟ ᱦᱚᱛᱮᱡ ᱛᱮ ᱩᱱᱠᱩ ᱟᱹᱫᱤᱵᱟᱹᱥᱤ ᱠᱚᱠᱚ ᱢᱟᱱᱮ ᱠᱚ ᱩᱱᱠᱩᱣᱟᱜ ᱢᱚᱱᱮ ᱵᱚᱫᱷᱟᱣ ᱠᱚ ᱪᱮᱥᱴᱟ ᱟᱠᱟᱫᱟ᱾ ᱟᱨ ᱳᱭᱮᱥᱴ ᱵᱮᱝᱜᱚᱞ ᱨᱮ ᱟᱹᱫᱤᱵᱟᱹᱥᱤ ᱠᱚ ᱡᱩᱫᱤ ᱠᱚ ᱢᱤᱫ ᱥᱮᱫ ᱵᱷᱳᱴ ᱠᱚ ᱮᱢᱟ, ᱚᱱᱛᱚᱛᱚ 70 ᱠᱷᱚᱱ 80ᱴᱤ ᱵᱤᱫᱷᱟᱱ ᱥᱚᱵᱷᱟ ᱥᱤᱴ ᱠᱤᱱᱛᱩ ᱦᱟᱱᱛᱮ ᱱᱟᱛᱮ ᱫᱟᱲᱮᱭᱟᱜᱼᱟ ᱨᱮᱡᱟᱞᱴ᱾ ᱚᱸᱰᱮ 16ᱴᱤ ᱴᱨᱟᱭᱵᱮᱞ ᱥᱤᱴ ᱢᱮᱱᱟᱜᱼᱟ, 16ᱴᱤ ᱢᱚᱫᱽᱫᱷᱮ 12ᱴᱤ ᱠᱟᱱᱟ ᱠᱚ ᱥᱟᱱᱛᱟᱲ ᱮᱢᱮᱞᱮ᱾ ᱟᱨ ᱡᱟᱦᱟᱸ ᱠᱚ ᱨᱤᱡᱟᱨᱵᱷᱮᱥᱚᱱ ᱵᱟᱹᱱᱩᱜᱼᱟ, ᱚᱸᱰᱮ ᱦᱚᱸ ᱥᱟᱱᱛᱟᱲ ᱜᱮᱠᱚ ᱰᱚᱢᱤᱱᱮᱴ ᱮᱫ ᱛᱟᱵᱚᱱᱟ, ᱢᱟᱱᱮ ᱨᱮᱡᱟᱞᱴ ᱠᱚ ᱦᱟᱱᱛᱮ ᱱᱟᱛᱮ ᱫᱟᱲᱮᱭᱟᱜᱼᱟ᱾ ᱚᱱᱟ ᱠᱚ ᱟᱹᱫᱤᱵᱟᱹᱥᱤᱭᱟᱜ ᱢᱚᱱᱮ ᱧᱟᱢ ᱞᱟᱹᱜᱤᱫ ᱛᱮ ᱚᱱᱟ ᱠᱚ ᱪᱷᱩᱴᱟᱹᱣ ᱞᱮᱱᱟ᱾ ᱟᱫᱚ ᱟᱹᱰᱤ ᱢᱟᱨᱟᱝ ᱦᱚᱞ ᱨᱮ ᱚᱸᱰᱮ ᱠᱚ ᱢᱤᱴᱤᱝ ᱠᱚ ᱦᱚᱦᱚ ᱠᱮᱫᱟ᱾ ᱟᱫᱚ ᱯᱨᱚᱛᱛᱮᱠ ᱥᱚᱝᱜᱚᱴᱷᱚᱱ ᱠᱷᱚᱱ ᱢᱤᱫ ᱦᱚᱲ ᱠᱟᱛᱮ ᱠᱚ ᱵᱚᱞᱚ ᱦᱚᱪᱚ ᱠᱟᱜ ᱠᱚᱣᱟ᱾ ᱟᱫᱚ ᱟᱞᱮ ᱥᱮᱢᱞᱮᱫ ᱠᱷᱚᱱ ᱫᱚ ᱞᱮᱠᱟ ᱫᱚ ᱩᱱ ᱢᱟᱨᱟᱝ ᱥᱚᱝᱜᱚᱴᱷᱚᱱ ᱵᱟᱨ ᱦᱚᱲ ᱞᱟᱜᱟᱣ ᱯᱮ, ᱟᱫᱚ ᱚᱱᱟ ᱠᱚ ᱯᱨᱮᱥᱤᱰᱮᱱᱴ ᱟᱨ ᱤᱧ ᱟᱹᱰᱤ ᱞᱤᱧ ᱵᱚᱞᱚ ᱞᱮᱱᱟ᱾ ᱟᱫᱚ 2 ᱢᱤᱱᱤᱴ ᱠᱟᱛᱮ ᱥᱚᱢᱚᱭ ᱠᱚ ᱮᱢ ᱠᱟᱜ ᱠᱚᱣᱟ ᱢᱟ ᱨᱚᱲ ᱠᱚ᱾ ᱟᱨ ᱥᱟᱢᱟᱝ ᱨᱮ ᱚᱢᱤᱛ ᱥᱟᱦ ᱫᱩᱲᱩᱵ ᱟᱠᱟᱱᱟ, ᱟᱠᱚ ᱯᱟᱨᱴᱤ ᱞᱤᱰᱟᱨ ᱠᱚ ᱦᱮᱡ ᱠᱟᱱᱟ᱾ ᱟᱫᱚ ᱚᱸᱰᱮ ᱤᱧ ᱫᱚ ᱟᱹᱰᱤ ᱢᱟᱨᱟᱝ ᱥᱟᱺᱦᱤᱡ ᱢᱤᱫᱴᱟᱝ ᱤᱭᱟᱹᱧ ᱚᱞ ᱠᱟᱛᱮᱧ ᱤᱫᱤ ᱞᱮᱫ ᱛᱟᱵᱚᱱᱟ᱾ ᱟᱫᱚ ᱚᱱᱟ ᱢᱟᱨᱟᱝ ᱥᱟᱺᱦᱤᱡ ᱡᱟᱦᱟᱸ ᱚᱞ ᱠᱟᱛᱮᱧ ᱤᱫᱤ ᱞᱮᱫᱟ, ᱚᱱᱟ ᱫᱚ ᱤᱧ ᱩᱫᱩᱜ ᱟᱯᱮ ᱛᱟᱵᱚᱱ ᱜᱮ᱾ ᱪᱮᱫ ᱚᱸᱰᱮ ᱞᱮ ᱮᱢ ᱞᱮᱫᱟ, ᱱᱚᱜᱼᱚ ᱱᱚᱣᱟ ᱠᱟᱱᱟ᱾ ᱚᱢᱤᱛ ᱥᱟᱦ, Honourable Minister in Charge, Ministry of Home Affairs, North Block, Delhi, ᱴᱷᱤᱠᱟᱹᱱᱟ ᱢᱮᱱᱟᱜᱼᱟ ᱟᱨᱠᱤ᱾ Demand for separate religion code for Sari Dharam, the only religion of the Santal tribe, and for two separate column for writing our community as Santal and our religion as Sari Sarom in the data collecting form to be used in the Census of India 2021 and appointment to us during the ongoing winter session of the Parliament to discuss the matter in person with you in your office. ᱚᱱᱟ ᱠᱟᱛᱷᱟ ᱞᱮ ᱤᱭᱟᱹ ᱟᱫᱮᱭᱟ᱾ ᱟᱫᱚ ᱚᱸᱰᱮᱱᱟᱜ ᱠᱟᱛᱷᱟ ᱯᱟᱲᱦᱟᱣ ᱠᱟᱛᱮ ᱟᱸᱡᱚᱢ ᱦᱚᱪᱚ ᱦᱩᱭ ᱞᱮᱱ ᱛᱟᱦᱮᱸᱫᱼᱟ᱾ ᱟᱫᱚ ᱱᱚᱜᱼᱚ ᱱᱚᱣᱟ ᱠᱚ ᱚᱸᱰᱮ ᱮᱢ ᱠᱟᱛᱮ ᱱᱚᱣᱟ ᱞᱟᱹᱭ ᱵᱟᱲᱟ ᱦᱩᱭᱱᱟ᱾ ᱟᱫᱚ ᱞᱮ ᱵᱟᱲᱟᱭᱟ ᱛᱚ ᱢᱤᱫᱴᱟᱝ ᱥᱠᱨᱤᱱ ᱛᱮ ᱵᱟᱝ ᱜᱟᱱᱚᱜᱼᱟ, ᱟᱫᱚ 2 ᱢᱤᱱᱤᱴ ᱛᱮ ᱱᱩᱱᱟᱹᱜ ᱵᱟᱢ ᱯᱟᱲᱦᱟᱣ ᱠᱮᱭᱟ ᱛᱚ, ᱠᱤᱱᱛᱩ ᱵᱟᱝ ᱵᱟᱝ ᱛᱮ 4 ᱢᱤᱱᱤᱴ ᱫᱷᱟᱹᱨᱤᱡ ᱥᱮ 5 ᱢᱤᱱᱤᱴ ᱞᱮᱠᱪᱟᱨ ᱫᱚᱧ ᱮᱢ ᱠᱮᱫᱟ᱾ ᱟᱫᱚ ᱚᱸᱰᱮ ᱠᱷᱚᱱ ᱞᱮ ᱮᱦᱚᱵ ᱠᱮᱫᱟ, ᱟᱞᱮ ᱩᱱ ᱨᱮ ᱥᱤᱫᱽᱫᱷᱟᱱᱛᱚ ᱦᱟᱛᱟᱣ ᱠᱮᱫᱟ 29 ᱱᱚᱵᱷᱮᱢᱵᱚᱨ 2020 ᱵᱟᱸᱠᱩᱲᱟ ᱨᱮᱱᱟᱜ ᱠᱷᱟᱛᱲᱟ ᱨᱮ ᱵᱤᱨᱟᱴ ᱡᱚᱢᱟᱭᱮᱛ ᱤᱭᱟᱹ ᱠᱮᱫᱟ, ᱠᱚᱭᱮᱠ ᱦᱟᱡᱟᱨ ᱦᱚᱲ ᱠᱚ ᱡᱟᱣᱨᱟᱭᱮᱱᱟ᱾ ᱩᱱ ᱥᱚᱢᱚᱭ ᱟᱵᱚᱣᱟᱜ ᱫᱷᱚᱨᱚᱢ ᱨᱮᱱᱟᱜ ᱥᱴᱮᱴᱟᱥ ᱪᱮᱫ ᱠᱟᱱᱟ ᱵᱷᱟᱨᱚᱛ ᱫᱤᱥᱚᱢ ᱨᱮ, ᱚᱸᱰᱮ ᱦᱚᱸ ᱚᱱᱟ ᱞᱮᱠᱪᱟᱨ ᱤᱧ ᱮᱢ ᱞᱮᱫ ᱛᱟᱵᱚᱱᱟ᱾ ᱮᱵᱚᱝ ᱩᱱ ᱨᱮᱜᱮ ᱯᱨᱚᱛᱷᱚᱢ ᱟᱵᱚ ᱚᱠᱚᱭ ᱦᱚᱸ ᱚᱱᱟ ᱵᱟᱠᱚ ᱪᱤᱱᱛᱟᱹ ᱟᱠᱟᱫ ᱛᱟᱦᱮᱸᱫ ᱡᱮ ᱱᱚᱣᱟ ᱫᱚ ᱪᱮᱫ ᱞᱮᱠᱟᱱ ᱥᱴᱮᱴᱟᱥ ᱠᱟᱱ ᱛᱟᱵᱚᱱᱟ᱾ ᱤᱧ ᱚᱸᱰᱮᱧ ᱞᱟᱹᱭᱟᱫ ᱠᱚ ᱛᱟᱦᱮᱸᱫ ᱯᱩᱨᱟᱹ ᱛᱚᱛᱛᱷᱚ ᱟᱛᱮ ᱡᱮ ᱵᱷᱟᱨᱚᱛ ᱫᱤᱥᱚᱢ ᱨᱮ ᱢᱟᱹᱱᱢᱤ ᱛᱤᱥ ᱠᱷᱚᱱ ᱞᱮᱠᱷᱟ ᱠᱚ ᱮᱦᱚᱵ ᱠᱮᱫ ᱠᱚᱣᱟ, ᱚᱱᱟ ᱢᱟᱹᱱᱢᱤᱭᱟᱜ ᱞᱮᱠᱷᱟ ᱨᱮ ᱚᱠᱚᱭ ᱪᱮᱫ ᱠᱚ ᱢᱮᱱ ᱟᱠᱟᱫ ᱠᱚᱣᱟ᱾ ᱱᱚᱰᱮ ᱤᱧ ᱚᱱᱟ ᱯᱟᱲᱦᱟᱣ ᱠᱟᱛᱮ ᱞᱟᱹᱭ ᱠᱟᱛᱮᱧ ᱞᱟᱹᱭᱟᱫ ᱠᱚ ᱛᱟᱦᱮᱸᱫ ᱡᱮ census in India was first conducted in 1871. 1871 ᱥᱟᱞ ᱨᱮ ᱯᱨᱚᱛᱷᱚᱢ ᱢᱟᱹᱱᱢᱤ ᱞᱮᱠᱷᱟ ᱠᱚ ᱮᱦᱚᱵ ᱠᱮᱫᱟ᱾ ᱩᱱ ᱠᱷᱚᱱ ᱟᱵᱚ ᱪᱮᱫ ᱠᱚ ᱢᱮᱛᱟ ᱵᱚᱱ ᱠᱟᱱ ᱛᱟᱦᱮᱸᱫ? ᱮᱵᱚᱝ ᱱᱚᱣᱟ ᱪᱮᱫᱟᱜ ᱤᱧ ᱞᱟᱹᱭ ᱟᱯᱮ ᱠᱟᱱᱟ, ᱡᱚᱠᱷᱚᱱ ᱡᱷᱟᱲᱠᱷᱚᱸᱰ ᱨᱮ ᱥᱟᱨᱱᱟ ᱫᱷᱚᱨᱚᱢ ᱵᱤᱞ ᱯᱟᱥᱚᱜᱼᱟ, ᱢᱩᱠᱠᱷᱚᱢᱚᱱᱛᱨᱤᱭᱟᱜ ᱫᱚᱯᱛᱚᱨ ᱠᱷᱚᱱ ᱤᱧ ᱴᱷᱮᱱ ᱠᱚ ᱡᱳᱜᱟᱡᱳᱜᱽ ᱞᱮᱫᱟ᱾ ᱡᱟᱦᱟᱸᱭ ᱢᱮᱛᱟᱧ ᱠᱟᱱᱟᱭ, ᱢᱟᱱᱮ ᱢᱩᱠᱠᱷᱚᱢᱚᱱᱛᱨᱤ, ᱢᱟᱱᱮ ᱦᱮᱢᱚᱱᱛᱚ ᱥᱚᱨᱮᱱᱤᱡ ᱠᱷᱩᱵ ᱠᱞᱳᱡᱽ ᱯᱮᱲᱟ, ᱢᱮᱛᱟᱭ, "ᱜᱚᱢᱠᱮ, ᱟᱢ ᱢᱟ ᱱᱚᱣᱟ ᱠᱚ ᱟᱱᱫᱳᱞᱚᱱ ᱫᱟ, ᱢᱩᱠᱠᱷᱚᱢᱚᱱᱛᱨᱤ ᱪᱮᱫ ᱵᱷᱟᱥᱚᱱᱟ ᱚᱱᱟ ᱦᱚᱛᱮᱡ ᱛᱮ ᱪᱮᱫ ᱦᱚᱸ ᱵᱟᱹᱱᱩᱜ ᱛᱟᱭ ᱫᱚ?" ᱟᱹᱵᱤᱱᱟᱜ ᱛᱤᱥ? ᱞᱟᱹᱭ, "ᱜᱟᱯᱟ ᱜᱮ᱾" ᱧᱤᱫᱟᱹ ᱜᱮ ᱱᱚᱣᱟ ᱪᱤᱴᱷᱤᱧ ᱰᱨᱟᱯᱷᱴ ᱟᱫᱮᱭᱟ, ᱟᱫᱚᱧ ᱢᱮᱞ ᱠᱟᱛᱮᱧ ᱠᱩᱞ ᱟᱫᱮᱭᱟ᱾ ᱮᱵᱚᱝ ᱩᱱᱤ ᱱᱚᱣᱟᱭ ᱯᱟᱲᱦᱟᱣ ᱟᱸᱡᱚᱢ ᱠᱟᱫᱟ ᱴᱳᱴᱟᱞ᱾ ᱤᱧ ᱚᱸᱰᱮ ᱟᱸᱡᱚᱢᱮᱫ ᱛᱟᱦᱮᱸ ᱡᱚᱠᱷᱚᱱ ᱯᱟᱥ ᱮᱫᱟ᱾ ᱮᱵᱚᱝ ᱱᱚᱣᱟ ᱠᱟᱛᱷᱟ ᱩᱱᱤ ᱚᱸᱰᱮ, ᱟᱫᱚ ᱡᱟᱦᱟᱸ ᱴᱷᱮᱱ ᱥᱟᱹᱨᱤ ᱫᱷᱚᱨᱚᱢ ᱚᱞ ᱢᱮᱱᱟᱜᱼᱟ, ᱚᱸᱰᱮ ᱫᱚ ᱵᱟᱭ ᱯᱟᱲᱦᱟᱣ ᱞᱮᱫᱟ᱾ ᱟᱫᱚ ᱚᱱᱟ ᱠᱚᱨᱮ ᱵᱟᱫ ᱠᱟᱛᱮ ᱯᱟᱲᱦᱟᱣ ᱠᱮᱫᱟᱭ᱾ ᱞᱟᱹᱭ ᱱᱚᱝᱠᱟ ᱱᱚᱝᱠᱟ ᱢᱮᱱᱟᱜᱼᱟ᱾ ᱟᱫᱚ ᱵᱟᱝ ᱞᱟᱹᱭᱫᱟ, ᱟᱫᱚ ᱟᱭᱤᱡ ᱜᱮ ᱡᱟᱦᱟᱸᱭ ᱤᱭᱟᱹ, ᱢᱟᱱᱮ ᱯᱮᱲᱟ ᱠᱟᱱ ᱛᱟᱭᱟ, ᱩᱱᱤ ᱰᱟᱠᱛᱟᱨ ᱠᱚᱲᱟ ᱢᱤᱫᱴᱟᱝ ᱛᱟᱦᱮᱸ ᱠᱟᱱᱟ, ᱩᱱᱤ ᱫᱚ ᱥᱟᱹᱜᱟᱹᱭ ᱛᱮᱫᱚ ᱤᱧ ᱫᱚ ᱟᱨ ᱢᱤᱫᱴᱟᱝ ᱠᱟᱠᱟ ᱟᱹᱧᱟ᱾ ᱛᱟ ᱠᱟᱠᱟ ᱵᱟᱠᱷᱟᱱ ᱥᱤᱮᱢ ᱪᱮᱫ ᱫᱚᱭ ᱞᱟᱹᱭᱟ? ᱢᱤᱫᱴᱟᱝ ᱛᱚ ᱠᱟᱜᱚᱡᱽ ᱫᱚᱨᱠᱟᱨ, ᱢᱟᱱᱮ ᱥᱤᱮᱢ ᱛᱚ ᱵᱮᱥᱤ ᱜᱷᱟᱹᱲᱤᱡ ᱞᱟᱹᱭ ᱦᱩᱭᱩᱜ ᱛᱟᱭᱟ, ᱯᱮᱯᱟᱨᱥ ᱛᱚ ᱵᱟᱹᱱᱩᱜᱼᱟ᱾ ᱤᱧ ᱤᱧᱟᱹᱜ ᱯᱮᱯᱟᱨ ᱯᱟᱲᱦᱟᱣ ᱞᱮᱠᱷᱟᱱ ᱜᱮ 1 ᱜᱷᱚᱱᱴᱟ ᱵᱷᱟᱥᱚᱱ ᱜᱚᱫ ᱠᱟᱜᱼᱟ᱾ ᱟᱫᱚ ᱚᱱᱟ ᱠᱩᱞ ᱦᱩᱭ ᱞᱮᱱᱟ᱾ ᱮᱵᱚᱝ ᱚᱱᱟ ᱠᱟᱱᱟ ᱚᱱᱟ ᱠᱚᱯᱤ, ᱱᱚᱣᱟ ᱦᱮᱢᱚᱱᱛᱚ ᱥᱚᱨᱮᱱ ᱦᱚᱸᱭ ᱮᱢᱟᱹᱧ ᱠᱟᱱᱟ᱾ ᱮᱵᱚᱝ ᱤᱧ ᱛᱚᱛᱛᱷᱚ ᱚᱸᱰᱮ ᱟᱹᱰᱤ ᱠᱤᱪᱷᱩᱧ ᱮᱢ ᱟᱠᱟᱫ ᱨᱮᱦᱚᱸ, ᱱᱚᱜᱼᱚ ᱱᱚᱰᱮ ᱛᱟᱦᱮᱸ ᱠᱟᱱᱟ᱾ ᱟᱫᱚ ᱩᱱᱤ ᱱᱚᱣᱟ ᱯᱩᱨᱟᱹᱭ ᱯᱟᱲᱦᱟᱣ ᱧᱟᱢ ᱠᱚᱣᱟ᱾ ᱟᱵᱚ ᱫᱚ 1871 ᱥᱟᱞ ᱨᱮᱫᱚ ᱟᱹᱫᱤᱵᱟᱹᱥᱤ ᱡᱚᱠᱷᱚᱱ ᱠᱚ ᱞᱮᱠᱷᱟ ᱟᱠᱟᱫ ᱠᱚᱣᱟ ᱥᱮ, ᱪᱮᱫᱟᱜ ᱟᱞᱟᱫᱟ ᱠᱚ ᱫᱚᱦᱚ ᱠᱟᱫᱟ? ᱱᱚᱰᱮ ᱵᱩᱡᱽ ᱯᱮ, ᱴᱨᱟᱭᱵᱮᱞ ᱫᱚ ᱚᱠᱚᱭ ᱠᱚ ᱢᱮᱛᱟ ᱠᱚ ᱠᱟᱱᱟ? Tribal word is derived from Latin tribus. Latin word ᱴᱨᱟᱭᱵᱟᱥ ᱠᱷᱚᱱ ᱛᱮ ᱴᱨᱟᱭᱵᱮᱞ ᱠᱟᱛᱷᱟ ᱫᱚ ᱦᱮᱡ ᱟᱠᱟᱱᱟ᱾ ᱟᱨ ᱴᱨᱟᱭᱵᱟᱥ ᱫᱚ ᱪᱮᱫ ᱠᱟᱱᱟ? ᱡᱟᱦᱟᱸᱭ ᱫᱚ ᱢᱤᱫ ᱢᱟᱭᱟᱢ ᱨᱮᱱ ᱦᱚᱲ ᱠᱟᱱᱟ ᱠᱚ᱾ The ancestor, those who have common ancestors, ᱡᱟᱦᱟᱸᱭ ᱫᱚ ᱢᱤᱫ ᱜᱮ ᱦᱟᱯᱲᱟᱢ ᱠᱚ ᱠᱟᱱ ᱛᱟᱠᱚᱣᱟ ᱠᱚ, ᱩᱱᱠᱩ ᱜᱮ ᱴᱨᱟᱭᱵᱟᱥ ᱠᱷᱚᱱ ᱛᱮ, ᱴᱨᱟᱭᱤᱵ ᱠᱷᱚᱱ ᱛᱮ ᱴᱨᱟᱭᱵᱮᱞ ᱠᱟᱛᱷᱟ ᱫᱚ ᱦᱮᱡ ᱟᱠᱟᱱᱟ᱾ ᱟᱫᱚ ᱚᱱᱟ ᱦᱚᱛᱮᱡ ᱛᱮ ᱵᱨᱤᱴᱤᱥ ᱡᱚᱠᱷᱚᱱ ᱞᱮᱠᱷᱟ ᱠᱚ ᱮᱦᱚᱵ ᱠᱮᱫᱟ ᱢᱟᱹᱱᱢᱤ, ᱡᱮ ᱴᱨᱟᱭᱵᱮᱞ ᱫᱚ ᱚᱸᱰᱮ ᱢᱮᱥᱟ ᱵᱟᱭ ᱜᱟᱱᱚᱜᱼᱟ᱾ ᱚᱱᱟᱛᱮ ᱟᱵᱚ 1871 ᱥᱟᱞ ᱨᱮᱫᱚ ᱟᱵᱚᱣᱟᱜ ᱫᱚ ᱠᱚ ᱢᱮᱛᱟᱜᱼᱟ ᱟᱫᱟᱨ ᱨᱤᱞᱤᱡᱤᱭᱟᱱ᱾ 1881 ᱨᱮᱫᱚ ᱠᱚ ᱢᱮᱛᱟᱜ ᱵᱚᱱᱟ ᱮᱵᱚᱨᱤᱡᱤᱱᱟᱞ, ᱠᱚ ᱢᱮᱛᱟᱜ ᱵᱚᱱᱟ ᱯᱨᱤᱢᱤᱴᱤᱵᱷ᱾ 1931 ᱨᱮᱠᱚ ᱢᱮᱛᱟᱜ ᱵᱚᱱᱟ ᱴᱨᱟᱭᱵᱮᱞ ᱨᱤᱞᱤᱡᱤᱭᱟᱱ᱾ 1941 ᱨᱮᱠᱚ ᱢᱮᱛᱟᱜ ᱵᱚᱱᱟ ᱴᱨᱟᱭᱵᱮᱞ ᱨᱤᱞᱤᱡᱤᱭᱟᱱ᱾ 1951 ᱨᱮᱠᱚ ᱫᱚ ᱪᱮᱫ ᱦᱚᱸ ᱵᱟᱠᱚ ᱚᱞ ᱞᱮᱫᱟ, ᱮᱠᱫᱚᱢ ᱵᱞᱮᱝᱠ ᱠᱚ ᱫᱚᱦᱚ ᱠᱮᱫᱟ᱾ ᱮᱵᱟᱨ 1961 ᱠᱚ ᱚᱞ ᱠᱮᱫᱟ ᱥᱟᱹᱨᱤ ᱫᱷᱚᱨᱚᱢ, ᱥᱟᱱᱛᱟᱲ, ᱨᱤᱞᱤᱡᱤᱭᱟᱱ ᱚᱯᱷ the Santal. 1971 ᱥᱟᱹᱨᱤ ᱫᱷᱚᱨᱚᱢ, 1981 ᱥᱟᱹᱨᱤ ᱫᱷᱚᱨᱚᱢ, 1991 ᱥᱟᱹᱨᱤ ᱫᱷᱚᱨᱚᱢ, 2001 ᱥᱟᱹᱨᱤ ᱫᱷᱚᱨᱚᱢ, 2011 ᱦᱚᱸ ᱥᱟᱹᱨᱤ ᱫᱷᱚᱨᱚᱢ᱾ ᱱᱚᱣᱟ ᱫᱚ ᱜᱚᱵᱷᱚᱨᱱᱢᱮᱱᱴ ᱚᱯᱷ ᱤᱱᱰᱤᱭᱟ ᱯᱩᱨᱟᱹ ᱨᱮᱠᱚᱨᱰ ᱨᱮ ᱢᱮᱱᱟᱜᱼᱟ᱾ ᱟᱫᱚ ᱟᱞᱮ ᱱᱚᱜᱼᱚ ᱱᱚᱣᱟ ᱠᱚ ᱡᱷᱚᱛᱚ Registrar General and Census Commissioner ᱴᱷᱮᱱ 2022 ᱨᱮᱱᱟᱜ 27 ᱰᱤᱥᱮᱢᱵᱚᱨ ᱞᱮ ᱮᱢ ᱦᱚᱴᱚ ᱠᱟᱫᱟ᱾ ᱱᱩᱭ ᱵᱟᱵᱩᱞᱟᱞ ᱵᱟᱹᱵᱩᱭ ᱛᱟᱦᱮᱸ ᱠᱟᱱᱟ ᱤᱧ ᱥᱟᱶᱛᱮ, ᱟᱞᱮ ᱯᱨᱮᱥᱤᱰᱮᱱᱴ ᱦᱚᱸ ᱛᱟᱦᱮᱸ ᱠᱟᱱᱟ, ᱟᱞᱮ ᱪᱷᱚ ᱡᱚᱱᱟᱜ ᱢᱤᱫᱴᱟᱝ ᱴᱤᱢ ᱚᱸᱰᱮ ᱞᱮ ᱥᱮᱱ ᱞᱮᱱᱟ᱾ ᱚᱸᱰᱮ ᱥᱩᱨᱡᱚ ᱥᱤᱝ ᱵᱮᱥᱨᱟ ᱟᱨ ᱯᱨᱤᱛᱷᱤᱵᱤ ᱢᱟᱹᱡᱷᱤ ᱥᱟᱶ ᱵᱤᱛᱚᱨᱠᱚ ᱦᱩᱭ ᱞᱮᱱ ᱛᱟᱦᱮᱸᱜᱼᱟ᱾ ᱟᱫᱚ ᱞᱟᱹᱭ, "ᱪᱮᱫ ᱟᱯᱮ ᱯᱮ ᱟᱹᱫᱤᱵᱟᱹᱥᱤ ᱫᱷᱚᱨᱚᱢ ᱯᱮ ᱞᱟᱹᱭ ᱫᱟ? What is ᱟᱹᱫᱤᱵᱟᱹᱥᱤ ᱫᱷᱚᱨᱚᱢ?" ᱤᱧᱟᱹᱜ ᱵᱮᱠᱛᱤᱜᱚᱛᱚ ᱚᱵᱷᱤᱜᱽᱜᱚᱛᱟ ᱢᱮᱱᱟᱜᱼᱟ, ᱡᱚᱠᱷᱚᱱ 2003 ᱨᱮᱱᱟᱜ 22 ᱰᱤᱥᱮᱢᱵᱚᱨ ᱯᱨᱚᱫᱷᱟᱱ ᱢᱚᱱᱛᱨᱤ ᱥᱟᱶ ᱨᱚᱯᱚᱲ ᱠᱟᱱ ᱛᱟᱦᱮᱸᱫ, ᱩᱱ ᱥᱚᱢᱚᱭ ᱱᱚᱝᱠᱟᱭ ᱞᱟᱹᱭ ᱮᱫᱟ, "आप लोग सिर्फ संताली संताली कर रहा है, अरे हर आदिवासी के लिए सोचिए, आदिवासी भाषा क्यों नहीं बोलता है?" ᱟᱫᱚᱧ ᱢᱮᱛᱟᱭ ᱠᱟᱱᱟ, "ᱥᱟᱨ, ᱟᱹᱫᱤᱵᱟᱹᱥᱤ ᱵᱷᱟᱥᱟ, tribal language, it's a common noun. It indicates all the tribal languages. ᱟᱹᱫᱤᱵᱟᱹᱥᱤ ᱵᱷᱟᱥᱟ ᱞᱟᱹᱭ ᱪᱮᱫ ᱵᱩᱡᱷᱟᱹᱜᱼᱟ? ᱡᱷᱚᱛᱚ ᱟᱹᱫᱤᱵᱟᱹᱥᱤᱭᱟᱜ ᱵᱷᱟᱥᱟ᱾ ᱠᱤᱱᱛᱩ ᱤᱧ ᱫᱚ ᱥᱟᱱᱛᱟᱲᱤ ᱠᱷᱚᱡ ᱠᱟᱱᱟ, ᱤᱧ ᱫᱚ ᱯᱨᱚᱯᱟᱨ ᱱᱟᱣᱩᱱ᱾ ᱠᱷᱟᱹᱞᱤ ᱟᱞᱮᱭᱟᱜ ᱞᱟᱹᱜᱤᱫ ᱞᱮ ᱠᱷᱚᱡ ᱠᱟᱱᱟ᱾ ᱟᱨ ᱡᱟᱦᱟᱸᱭ ᱠᱚ ᱮᱴᱟᱜ ᱮᱴᱟᱜ ᱟᱹᱫᱤᱵᱟᱹᱥᱤ ᱠᱚ ᱟᱨ ᱠᱚ ᱦᱮᱡ ᱦᱚᱪᱚᱣᱟᱱ ᱥᱮ, ᱟᱨ ᱟᱢ ᱡᱷᱚᱛᱚ ᱟᱹᱫᱤᱵᱟᱹᱥᱤᱭᱟᱜ ᱫᱚ ᱚᱦᱚᱢ ᱢᱮᱱ ᱠᱮᱭᱟ ᱛᱚ᱾ ᱟᱫᱚ ᱱᱚᱜᱼᱚ ᱱᱚᱝᱠᱟ ᱚᱱᱟ ᱠᱚ ᱜᱟᱞᱢᱟᱨᱟᱣ ᱦᱩᱭ ᱠᱟᱱᱟ᱾ ᱴᱷᱤᱠ ᱱᱚᱣᱟ ᱟᱹᱫᱤᱵᱟᱹᱥᱤ ᱫᱷᱚᱨᱚᱢ ᱱᱤᱭᱮ ᱦᱚᱸ ᱚᱱᱟ ᱡᱤᱱᱤᱥ ᱦᱩᱭᱩᱜ ᱠᱟᱱᱟ᱾ ᱟᱹᱰᱤ ᱦᱚᱲ ᱠᱚ ᱞᱟᱹᱭᱟ ᱟᱹᱫᱤᱵᱟᱹᱥᱤ ᱫᱷᱚᱨᱚᱢ, ᱚᱠᱚᱭ ᱠᱚ ᱞᱟᱹᱭᱟ ᱥᱟᱨᱱᱟ ᱫᱷᱚᱨᱚᱢ᱾ ᱟᱵᱚ ᱫᱚ ᱥᱟᱨᱱᱟ ᱫᱚ ᱵᱷᱟᱜᱮ ᱴᱷᱤᱠ ᱵᱚᱱ ᱵᱟᱲᱟᱭᱟ, ᱟᱯᱮ ᱡᱟᱦᱟᱸ ᱯᱷᱨᱚᱱᱴ ᱞᱟᱭᱤᱱ ᱨᱮ ᱢᱮᱱᱟᱜ ᱯᱮ ᱛᱟᱵᱚᱱᱟ, ᱟᱯᱮ ᱵᱷᱟᱜᱮ ᱴᱷᱤᱠ ᱵᱚᱱ ᱵᱟᱲᱟᱭ ᱛᱟᱵᱚᱱᱟ ᱡᱮ ᱩᱱᱠᱩ ᱵᱚᱸᱜᱟ ᱜᱮᱠᱚ ᱟᱞᱟᱫᱟ ᱜᱮᱛᱟ ᱠᱚᱣᱟ᱾ ᱳᱨᱟᱸᱣ, ᱢᱩᱸᱰᱟᱹ, ᱞᱟᱲᱠᱟ, ᱠᱷᱟᱲᱭᱟ, ᱦᱳ, ᱱᱩᱠᱩ ᱠᱚ ᱥᱟᱨᱱᱟ ᱠᱚ ᱢᱮᱱ ᱮᱫᱟ᱾ ᱛᱟ ᱩᱱᱠᱩ ᱪᱮᱫ ᱵᱷᱟᱥᱟ ᱛᱮᱠᱚ ᱨᱚᱲᱟ? ᱪᱮᱫ ᱛᱮᱠᱚ ᱵᱟᱸᱠᱷᱮᱲᱟ? ᱯᱨᱚᱛᱷᱚᱢ ᱫᱚ ᱵᱚᱸᱜᱟ ᱠᱚ ᱟᱞᱟᱫᱟ ᱜᱮᱭᱟ᱾ ᱦᱳ ᱫᱚ ᱦᱳ ᱵᱷᱟᱥᱟ ᱛᱮ, ᱳᱨᱟᱸᱣ ᱫᱚ ᱠᱩᱲᱩᱠ ᱵᱷᱟᱥᱟ ᱛᱮ, ᱢᱩᱱᱰᱟᱨᱤ ᱫᱚ ᱢᱩᱱᱰᱟ ᱵᱷᱟᱥᱟ ᱛᱮ, ᱠᱷᱟᱲᱭᱟ ᱟᱭᱟᱜ ᱵᱷᱟᱥᱟ ᱛᱮ᱾ ᱛᱟᱦᱞᱮ ᱥᱟᱱᱛᱟᱲ ᱡᱟᱦᱟᱸᱭ ᱥᱟᱨᱱᱟᱢ ᱞᱟᱹᱞᱟᱹᱭ ᱠᱟᱱᱟ, ᱟᱢᱟᱜ ᱵᱷᱟᱥᱟ ᱛᱮᱜᱮ ᱱᱩᱭ ᱱᱟᱠᱷᱟᱭ ᱵᱟᱸᱠᱷᱮᱲᱟ? ᱥᱮ ᱟᱵᱚ ᱡᱮ ᱱᱚᱜᱼᱚᱭ ᱢᱟᱨᱟᱝ ᱵᱩᱨᱩ ᱫᱚ ᱯᱩᱸᱰ ᱥᱟᱺᱰᱤ ᱥᱮ ᱯᱩᱸᱰ ᱵᱚᱫᱟ ᱵᱚᱱ ᱮᱢᱟᱭ ᱠᱟᱱᱟ, ᱩᱱᱤ ᱚᱱᱟᱭ ᱵᱟᱛᱟᱣᱟ? ᱩᱱᱤ ᱠᱤ ᱯᱮᱭᱟ ᱠᱷᱚᱸᱰᱮ ᱵᱟᱛᱟᱣᱟ? ᱦᱮᱸ? ᱱᱚᱜᱼᱚᱭ ᱡᱮ ᱯᱮᱭᱟ ᱵᱚᱱ ᱠᱷᱚᱸᱰᱮᱫ ᱫᱚ, ᱡᱟᱦᱮᱨ ᱛᱟᱵᱚ, ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱵᱚᱱ ᱮᱢᱟ ᱠᱚ ᱠᱟᱱᱟ᱾ ᱮᱠᱢᱟᱛᱨᱚ ᱥᱟᱹᱨᱤ ᱫᱷᱚᱨᱚᱢ ᱨᱮ ᱢᱮᱱᱟᱜᱼᱟ᱾ ᱮᱵᱚᱝ ᱡᱟᱦᱮᱨ ᱨᱮᱦᱚᱸ ᱪᱮᱫᱟᱜ ᱯᱳᱭᱞᱳ ᱡᱟᱦᱮᱨ ᱮᱨᱟ ᱵᱚᱱ ᱮᱢᱟᱭᱟ, ᱚᱱᱟ ᱨᱮᱱᱟᱜ ᱦᱚᱸ ᱟᱵᱚ ᱵᱟᱠᱷᱟ ᱡᱚᱛᱚ ᱢᱮᱱᱟᱜᱼᱟ᱾ ᱡᱟᱦᱮᱨ ᱫᱚ ᱡᱮᱦᱮᱛᱩ ᱩᱱᱤ ᱜᱮ ᱫᱟᱠᱟᱭ ᱛᱮᱭᱟᱨ ᱞᱮᱫ ᱛᱟᱵᱚᱱᱟ, ᱡᱟᱦᱮᱨ ᱮᱨᱟ, ᱢᱟᱨᱟᱝ ᱵᱩᱨᱩᱭ ᱛᱷᱤᱨ ᱞᱮᱫᱼᱟ, ᱵᱟᱦᱟ ᱥᱮᱨᱮᱧ ᱨᱮ ᱚᱱᱟ ᱠᱚ ᱡᱚᱛᱚ ᱢᱮᱱᱟᱜᱼᱟ᱾ ᱠᱟᱨᱚᱱ ᱛᱮᱜᱮ ᱢᱤᱫ ᱥᱟᱶᱛᱮ ᱚᱱᱟ ᱥᱚᱢᱵᱷᱚᱵ ᱵᱟᱝ ᱠᱟᱱᱟ᱾ ᱮᱵᱚᱝ ᱱᱚᱣᱟ ᱫᱤᱞᱞᱤ ᱨᱮ ᱡᱚᱠᱷᱚᱱ ᱟᱞᱮ ᱞᱮ ᱜᱟᱞᱢᱟᱨᱟᱣᱮᱫ ᱛᱟᱦᱮᱸᱫ ᱱᱚᱣᱟ 27 ᱡᱟᱱᱩᱣᱟᱨᱤ, ᱩᱱ ᱥᱚᱢᱚᱭ ᱫᱚ ᱱᱚᱣᱟ ᱡᱷᱟᱲᱠᱷᱚᱸᱰ ᱠᱚᱨᱮᱱ ᱞᱤᱰᱟᱨ, ᱮᱴᱟᱜ ᱠᱚᱨᱮᱱ ᱪᱷᱚᱛᱛᱤᱥᱜᱚᱲ ᱠᱚᱨᱮᱱ ᱞᱤᱰᱟᱨ ᱠᱚ ᱞᱟᱹᱭᱮᱫ ᱛᱟᱦᱮᱸᱫ, ᱦᱮᱸ, ᱟᱹᱫᱤᱵᱟᱹᱥᱤ ᱫᱷᱚᱨᱚᱢ ᱦᱳᱱᱟ ᱪᱟᱦᱤᱭᱮ, ᱟᱹᱫᱤᱵᱟᱹᱥᱤ ᱠᱚ ᱮᱠᱡᱩᱴ ᱦᱳᱱᱟ ᱪᱟᱦᱤᱭᱮ᱾ ᱟᱫᱚᱧ ᱢᱮᱛᱟ ᱠᱚ ᱠᱟᱱᱟ, unity will never come if you dilute your identity. ᱟᱢᱟᱜ ᱪᱤᱱᱦᱟᱹᱯ ᱡᱩᱫᱤᱢ ᱪᱟᱯᱟᱭᱟ, ᱚᱸᱰᱮ ᱫᱚ ᱤᱭᱩᱱᱤᱴᱤ ᱫᱚ ᱵᱟᱭ ᱦᱤᱡᱩᱜᱼᱟ᱾ ᱢᱮᱛᱟᱭ ᱠᱟᱹᱱᱟᱹᱧ, ᱢᱤᱫᱴᱟᱝ ᱛᱤ, ᱱᱚᱣᱟ ᱢᱚᱬᱮ ᱜᱚᱴᱟᱝ ᱠᱟᱹᱴᱩᱵ ᱟᱞᱟᱫᱟ ᱟᱞᱟᱫᱟ ᱜᱮᱭᱟ᱾ ᱛᱚ ᱟᱢ ᱫᱚ ᱡᱩᱢᱤᱫ ᱮᱢ ᱠᱷᱚᱡ ᱠᱟᱱᱟ, ᱢᱤᱫ ᱥᱟᱶᱛᱮ ᱡᱚᱛᱚ ᱛᱚᱞ ᱢᱮ᱾ ᱟᱫᱚᱢ ᱠᱟᱹᱢᱤ ᱫᱟᱲᱮᱭᱟᱜᱼᱟ ᱚᱱᱟ ᱛᱤ ᱛᱮ? ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱯᱨᱚᱛᱛᱮᱠᱴᱤ ᱠᱟᱹᱴᱩᱵ ᱨᱮᱱᱟᱜ ᱢᱤᱫᱴᱟᱝ ᱯᱷᱟᱝᱥᱚᱱ ᱢᱮᱱᱟᱜᱼᱟ᱾ ᱛᱟ ᱚᱱᱠᱟᱜᱮ ᱯᱨᱚᱛᱛᱮᱠ ᱡᱟᱹᱛᱤ ᱟᱞᱟᱫᱟ ᱟᱞᱟᱫᱟ ᱩᱯᱨᱩᱢ ᱢᱮᱱᱟᱜ ᱛᱟᱠᱚᱣᱟ᱾ ᱡᱩᱫᱤ ᱢᱤᱫᱴᱟᱝ ᱡᱟᱹᱛ ᱟᱭᱟᱜ ᱢᱩᱞᱞᱚᱵᱳᱫᱷ ᱛᱮᱭᱟᱨᱚᱜᱼᱟ, ᱥᱳᱥᱟᱞ ᱵᱷᱮᱞᱩᱥ ᱛᱮᱭᱟᱨᱚᱜᱼᱟ, ᱟᱭᱟᱜ ᱫᱷᱚᱨᱚᱢ, ᱟᱭᱟᱜ ᱞᱟᱠᱪᱟᱨ ᱪᱮᱛᱟᱱ ᱨᱮ᱾ ᱱᱚᱜᱼᱚᱭ ᱱᱤᱛ ᱜᱮ ᱟᱵᱚ ᱵᱟᱵᱩᱞᱟᱞ ᱵᱟᱹᱵᱩ ᱡᱟᱦᱟᱸᱭ ᱞᱟᱹᱭ ᱠᱮᱫ ᱛᱟᱵᱚᱱ ᱫᱚᱭ, ᱥᱟᱹᱨᱤ ᱫᱷᱚᱨᱚᱢ ᱨᱮᱫᱚ ᱟᱡᱷᱱᱟᱨ ᱠᱚ ᱵᱟᱵᱚᱱ, ᱩᱱᱠᱩ ᱥᱟᱶ ᱵᱟᱵᱚᱱ ᱨᱚᱲ ᱞᱟᱸᱫᱟᱭᱟ, ᱵᱚᱠᱚᱛ ᱵᱟᱹᱦᱩ ᱥᱟᱶ ᱦᱚᱸ ᱵᱟᱵᱚᱱ ᱨᱚᱲ ᱞᱟᱸᱫᱟᱭᱟ, ᱚᱱᱠᱟᱜᱮ ᱟᱡᱷᱱᱟᱨ ᱠᱚ ᱥᱟᱶ ᱦᱚᱸ ᱵᱟᱝᱟ᱾ ᱡᱮ ᱦᱚᱸᱜᱼᱚᱭ ᱡᱮ ᱥᱟᱹᱜᱟᱹᱭ ᱟᱵᱚ ᱵᱚᱱ ᱢᱟᱱᱟᱣ ᱮᱫᱟ, ᱚᱱᱟ ᱥᱟᱹᱨᱤ ᱫᱷᱚᱨᱚᱢ ᱨᱮᱜᱮ ᱢᱮᱱᱟᱜᱼᱟ᱾ ᱵᱟᱠᱷᱟᱱ ᱛᱚ ᱵᱟঙᱟᱞᱤ ᱥᱮ ᱮᱴᱟᱜ ᱠᱚ ᱡᱷᱚᱛᱚ ᱜᱮᱠᱚ ᱥᱟᱞᱤ, ᱪᱷᱳᱴᱳ ᱥᱟᱞᱤ, ᱵᱚᱲᱚ ᱥᱟᱞᱤ, ᱠᱤᱱᱛᱩ ᱟᱵᱚᱣᱟᱜ ᱫᱚ ᱚᱱᱟ ᱫᱚ ᱵᱟᱝ᱾ ᱛᱟᱦᱚᱞᱮ ᱪᱮᱫᱟᱜ ᱦᱚᱸᱜᱼᱚ ᱱᱟ ᱦᱟᱯᱲᱟᱢ ᱠᱚᱠᱚ ᱛᱮᱭᱟᱨ ᱦᱚᱴᱚ ᱞᱮᱫᱟ? ᱮᱵᱚᱝ ᱟᱵᱚ ᱫᱚ 12 ᱜᱚᱴᱟᱝ ᱯᱟᱹᱨᱤᱥ ᱪᱷᱟᱲᱟ ᱮᱴᱟᱜ ᱡᱟᱹᱛ ᱥᱟᱶ, there is no permission for inter-caste marriage. ᱟᱵᱚ ᱫᱚ ᱮᱴᱟᱜ ᱡᱟᱹᱛ ᱥᱟᱶ ᱵᱟᱵᱚᱱ ᱢᱟᱱᱟᱣ ᱦᱩᱭᱩᱜ ᱠᱟᱱᱟ᱾ ᱪᱮᱫᱟᱜ ᱮᱴᱟᱜ ᱡᱟᱹᱛ ᱥᱟᱶ ᱵᱟᱵᱚᱱ ᱵᱟᱯᱞᱟᱜᱼᱟ? ᱱᱚᱣᱟ ᱦᱚᱸ ᱠᱟᱨᱚᱱ ᱢᱮᱱᱟᱜᱼᱟ᱾ ᱥᱟᱹᱨᱤ ᱫᱷᱚᱨᱚᱢ ᱱᱤᱭᱚᱢ ᱞᱮᱠᱟᱛᱮ ᱡᱚᱠᱷᱚᱱ ᱜᱮ ᱢᱤᱫᱴᱟᱝ ᱠᱚᱲᱟ ᱜᱤᱫᱽᱨᱟᱹ ᱥᱟᱶ ᱢᱤᱫᱴᱟᱝ ᱠᱩᱲᱤ ᱜᱤᱫᱽᱨᱟᱹ ᱵᱟᱯᱞᱟ ᱴᱷᱤᱠ ᱩᱛᱟᱹᱨ ᱮᱱᱟ, ᱩᱱ ᱟᱫᱚ ᱥᱟᱥᱟᱝ ᱠᱚ ᱚᱡᱚᱜ ᱠᱚᱣᱟ᱾ ᱥᱟᱥᱟᱝ ᱦᱚᱸ ᱡᱚᱠᱷᱚᱱ ᱠᱚ ᱚᱡᱚᱜ ᱠᱚᱣᱟ, ᱩᱱ ᱦᱚᱸᱛᱚ ᱥᱮᱨᱮᱧ ᱢᱮᱱᱟᱜ ᱛᱟᱵᱚᱱᱟ᱾ ᱩᱱ ᱥᱚᱢᱚᱭ ᱡᱟᱦᱟᱸ ᱠᱚ ᱥᱮᱨᱮᱧᱟ, ᱡᱷᱚᱛᱚ ᱦᱚᱲ ᱠᱚ ᱦᱤᱲᱤᱧ ᱟᱠᱟᱫ ᱨᱮᱦᱚᱸ, ᱢᱮᱱᱠᱷᱟᱱ ᱯᱩᱨᱩᱫᱷᱩᱞ ᱫᱚᱠᱚ ᱵᱟᱲᱟᱭᱟ᱾ ᱮᱵᱟᱨ ᱚᱱᱟ ᱥᱟᱥᱟᱝ ᱥᱩᱱᱩᱢ ᱠᱚ ᱚᱡᱚᱜ ᱟᱛᱮ ᱛᱮ ᱡᱟᱶᱟᱭ ᱠᱚᱲᱟ ᱚᱡᱚᱜ ᱢᱟᱲᱟᱝ ᱨᱮ ᱪᱮᱫ ᱠᱚ ᱵᱤᱪᱟᱹᱨᱟ? ᱩᱱᱤ ᱠᱚᱲᱟ ᱜᱤᱫᱽᱨᱟᱹ ᱪᱷᱟᱹᱴᱭᱟᱹᱨ ᱦᱩᱭ ᱠᱟᱱᱟ ᱥᱮ ᱵᱟᱝ? ᱡᱩᱫᱤ ᱪᱷᱟᱹᱴᱭᱟᱹᱨ ᱵᱟᱝ ᱦᱩᱭ ᱠᱟᱱᱟ, ᱩᱱᱤ ᱪᱷᱟᱹᱴᱭᱟᱹᱨᱮᱭᱟ ᱠᱚ, ᱛᱟᱨᱯᱚᱨᱮ ᱥᱩᱱᱩᱢ ᱥᱟᱥᱟᱝ ᱠᱚ ᱚᱡᱚᱜᱮᱭᱟ᱾ ᱠᱟᱨᱚᱱ ᱩᱱᱤ ᱚᱡᱚᱜ ᱢᱟᱲᱟᱝ ᱨᱮ ᱟᱛᱳ ᱢᱟᱹᱡᱷᱤ ᱠᱚᱠᱚ ᱚᱡᱚᱜ ᱠᱤᱱᱟ, ᱮᱸᱜᱟᱛ ᱟᱯᱟᱛ ᱠᱚ ᱚᱡᱚᱜ ᱠᱤᱱᱟ᱾ ᱛᱟᱦᱚᱞᱮ ᱩᱱᱤ ᱜᱤᱫᱽᱨᱟᱹ ᱪᱷᱟᱹᱴᱭᱟᱹᱨ ᱦᱩᱭ ᱠᱟᱱᱟ ᱥᱮ ᱵᱟᱝ, ᱚᱱᱟ ᱠᱚ ᱴᱷᱤᱠᱟ᱾ ᱡᱩᱫᱤ ᱪᱷᱟᱹᱴᱭᱟᱹᱨ ᱵᱟᱝ ᱦᱩᱭ ᱠᱟᱱᱟ, ᱯᱟᱸᱡᱟᱭᱟᱠᱚ, ᱪᱮᱫᱟᱜ ᱪᱷᱟᱹᱴᱭᱟᱹᱨ ᱵᱟᱝ ᱦᱩᱭ ᱠᱟᱱᱟ? ᱧᱮᱞ ᱟᱠᱚ ᱦᱚᱭᱛᱳ ᱟᱹᱠᱤᱱ ᱛᱮ ᱮᱸᱜᱟᱛ ᱟᱯᱟᱛ ᱠᱤᱱ ᱦᱟᱯᱟᱛᱟᱣ ᱞᱮᱱᱟ ᱛᱚ, ᱩᱱᱠᱤᱱᱟᱜ ᱤᱛᱩᱫ ᱥᱤᱸᱫᱩᱨ ᱵᱟᱝ ᱦᱩᱭ ᱠᱟᱱᱟ᱾ ᱛᱟᱦᱚᱞᱮ ᱚᱱᱟ ᱤᱛᱩᱫ ᱥᱤᱸᱫᱩᱨ ᱠᱟᱹᱢᱤ ᱠᱚᱨᱟᱣ ᱦᱩᱭᱩᱜᱼᱟ, ᱛᱚᱵᱮᱭᱮᱱᱟ ᱩᱱᱤ ᱠᱚᱲᱟ ᱜᱤᱫᱽᱨᱟᱹ ᱠᱷᱟᱡ ᱦᱚᱲᱢᱚ ᱨᱮ ᱥᱟᱥᱟᱝ ᱠᱚ ᱚᱡᱚᱜ ᱟᱭᱟ᱾ ᱮᱵᱚᱝ ᱚᱱᱟ ᱨᱮᱱᱟᱜ ᱤᱛᱟᱹᱫ ᱜᱮ ᱤᱫᱤᱭᱟᱠᱚ ᱠᱩᱲᱤ ᱜᱤᱫᱽᱨᱟᱹ ᱴᱷᱮᱱ, ᱛᱚᱵᱮᱭᱮᱱᱟ ᱠᱩᱲᱤ ᱜᱤᱫᱽᱨᱟᱹ ᱴᱷᱮᱱ ᱱᱟᱠᱷᱟᱡ ᱚᱱᱟ ᱥᱟᱥᱟᱝ ᱠᱚ ᱚᱡᱚᱜ ᱟᱭᱟ᱾ ᱛᱟᱦᱚᱞᱮ ᱵᱟᱯᱞᱟ ᱞᱟᱦᱟ ᱨᱮᱫᱚ ᱥᱩᱱᱩᱢ ᱥᱟᱥᱟᱝ ᱚᱡᱚᱜ, ᱱᱚᱣᱟ ᱦᱚᱸ ᱥᱟᱱᱛᱟᱲ ᱠᱷᱚᱱ ᱠᱚ ᱦᱟᱛᱟᱣ ᱠᱟᱫᱟ᱾ ᱱᱤᱛᱚᱜ ᱜᱚᱵᱮᱥᱚᱠ ᱠᱚ ᱞᱟᱹᱞᱟᱹᱭ ᱠᱟᱱᱟ, ᱥᱤᱸᱫᱩᱨ ᱨᱮᱱᱟᱜ ᱵᱮᱵᱚᱦᱟᱨ ᱥᱤᱵᱤᱞᱟᱭᱡᱮᱥᱚᱱ ᱠᱷᱚᱱ ᱦᱟᱛᱟᱣ ᱠᱟᱫᱟ ᱦᱤᱱᱫᱩ ᱫᱷᱚᱨᱢᱚ ᱨᱮᱱ ᱦᱚᱲ᱾ The use of vermilion, ᱢᱟᱱᱮ ᱚᱱᱟ ᱥᱤᱸᱫᱩᱨ, ᱚᱱᱟ ᱫᱚ ᱥᱟᱱᱛᱟᱲᱟᱜ ᱜᱮ ᱠᱟᱱᱟ᱾ ᱟᱹᱰᱤ ᱥᱯᱚᱥᱴᱚ ᱵᱷᱟᱵᱮ ᱚᱞ ᱢᱮᱱᱟᱜᱼᱟ᱾ ᱮᱵᱚᱝ ᱡᱟᱦᱟᱸᱭ ᱡᱟᱦᱟᱸᱭ ᱫᱚ ᱠᱚ ᱞᱟᱹᱭ ᱠᱟᱫᱟ, ᱜᱚᱵᱮᱥᱚᱠ ᱠᱚ ᱞᱟᱹᱭ ᱠᱟᱫᱟ, ᱟᱢᱫᱟ ᱦᱚᱲ ᱜᱮ᱾ ᱚᱱᱟ ᱢᱚᱫᱽᱫᱷᱮ ᱨᱮ ᱰᱚᱠᱴᱚᱨ ᱜᱳᱛᱚᱢ ᱥᱩᱨ ᱢᱮᱱᱛᱮ ᱢᱤᱫᱴᱟᱝ ᱫᱤᱠᱩ ᱯᱨᱚᱯᱷᱮᱥᱚᱨ, ᱩᱱᱤ ᱦᱚᱸ ᱚᱱᱟᱭ ᱚᱞ ᱠᱟᱫᱟ᱾ ᱞᱟᱹᱭ ᱫᱟᱭ, ᱱᱚᱣᱟ ᱫᱚ ᱚᱥᱴᱨᱤᱠ ᱡᱟᱹᱛᱤ ᱠᱷᱚᱱ, ᱯᱚᱨᱤᱥᱠᱟᱨ ᱵᱷᱟᱵᱮ ᱥᱟᱱᱛᱟᱲ ᱡᱟᱹᱛᱤ ᱛᱷᱮᱠᱮ ᱱᱮᱣᱟ ᱚᱱᱟ ᱥᱤᱸᱫᱩᱨ ᱫᱚ᱾ ᱮᱵᱟᱨ ᱟᱵᱚ ᱫᱚ ᱚᱱᱮ ᱴᱷᱟᱹᱠᱩᱨ ᱴᱷᱟᱹᱠᱨᱟᱹᱱᱟᱜ ᱢᱮᱱᱟᱜ ᱛᱟᱵᱚᱱᱟ ᱥᱮ, ᱴᱷᱟᱹᱠᱨᱟᱹᱱᱟᱜ ᱥᱟᱯᱟᱵ ᱠᱟᱱᱟ ᱛᱚ ᱥᱤᱸᱫᱩᱨ ᱫᱚ᱾ ᱚᱱᱟᱛᱮ ᱫᱟᱸᱥᱟᱭ ᱮᱱᱮᱡ ᱥᱚᱢᱚᱭ ᱫᱚ ᱚᱱᱟ ᱠᱚ ᱥᱮᱨᱮᱧ ᱢᱮᱱᱟᱜᱼᱟ, ᱥᱟᱱᱟᱢᱟᱜ ᱢᱮᱱᱟᱜᱼᱟ᱾ ᱟᱫᱚ ᱡᱟᱭᱦᱳᱠ, ᱚᱱᱟ ᱦᱚᱛᱮᱡ ᱛᱮ ᱛᱮᱦᱮᱧ ᱞᱟᱹᱭᱫᱟ ᱟᱵᱚ ᱫᱷᱚᱨᱢᱤᱭᱚ ᱯᱚᱨᱤᱪᱚᱭ ᱛᱮᱦᱮᱧ ᱵᱚᱱ ᱠᱷᱚᱡ ᱠᱟᱱᱟ᱾ ᱠᱮᱱᱫᱨᱚ ᱥᱚᱨᱠᱟᱨ ᱡᱚᱠᱷᱚᱱ ᱜᱮ ᱚᱱᱟᱭ ᱮᱦᱚᱵ ᱠᱮᱫᱟ CAA, ᱟᱵᱚ ᱟᱫᱚ ᱠᱮᱴᱮᱡ ᱧᱚᱜ ᱟᱱᱫᱳᱞᱚᱱ ᱵᱚᱱ ᱮᱦᱚᱵ ᱠᱮᱫᱟ᱾ ᱵᱮᱝᱜᱚᱞ ᱨᱮᱫᱚ ᱚᱱᱟ CAA ᱨᱮ ᱟᱵᱚ ᱱᱚᱣᱟ ᱫᱟᱹᱵᱤ ᱦᱩᱭ ᱠᱟᱱᱟ, ᱢᱟᱱᱮ ᱥᱚᱨᱠᱟᱨᱟᱜ ᱡᱩᱫᱤ ᱴᱳᱴᱟᱞ ᱱᱤᱛᱤ ᱵᱟᱵᱚᱱ ᱵᱚᱫᱚᱞ ᱫᱟᱲᱮᱭᱟᱜᱼᱟ, ᱚᱱᱛᱚᱛᱚ ᱟᱵᱚᱣᱟᱜ ᱥᱟᱹᱨᱤ ᱫᱷᱚᱨᱚᱢ ᱛᱮᱫ ᱫᱚ ᱡᱟᱛᱮ CAA ᱨᱮ ᱥᱟᱢᱵᱟᱜ ᱢᱟ᱾ ᱪᱮᱫᱟᱜ ᱥᱮ ᱵᱟᱝᱞᱟᱫᱮᱥ, ᱱᱮᱯᱟᱞ, ᱵᱷᱩᱴᱟᱱ ᱨᱮᱦᱚᱸ ᱥᱟᱱᱛᱟᱲ ᱢᱮᱱᱟᱜ ᱠᱚᱣᱟ᱾ ᱚᱸᱰᱮ ᱡᱩᱫᱤ ᱠᱚ ᱴᱚᱨᱪᱟᱨᱚᱜᱼᱟ, ᱩᱱᱠᱩ ᱡᱟᱛᱮ ᱱᱚᱰᱮ ᱠᱚ ᱦᱮᱡ ᱠᱟᱛᱮ ᱠᱚ ᱦᱮᱡ ᱫᱟᱲᱮᱭᱟᱜ ᱢᱟ᱾ ᱚᱱᱟ ᱨᱮᱱᱟᱜ ᱮᱵᱚᱝ ᱡᱚᱛᱚ ᱠᱷᱚᱱ ᱢᱟᱨᱟᱝ ᱠᱟᱛᱷᱟ ᱫᱚ ᱫᱷᱚᱨᱢᱤᱭᱚ ᱥᱤᱠᱨᱤᱛᱤ᱾ ᱚᱸᱰᱮ ᱚᱱᱟ CAA ᱨᱮ ᱛᱩᱨᱩᱭ ᱜᱚᱴᱟᱝ ᱢᱟᱛᱨᱚ ᱢᱮᱱᱟᱜᱼᱟ, ᱚᱛᱷᱚᱪᱚ ᱟᱵᱚᱣᱟᱜ ᱡᱚᱛᱚ ᱠᱷᱚᱱ ᱢᱟᱨᱮ ᱫᱷᱚᱨᱚᱢ ᱠᱟᱱᱟ᱾ ᱮᱵᱚᱝ ᱢᱟᱨᱮ ᱫᱷᱚᱨᱚᱢ ᱫᱚ ᱪᱮᱫ ᱞᱮᱠᱟᱛᱮ ᱛᱮᱦᱮᱧ ᱫᱟᱹᱵᱤᱭᱮᱫ ᱛᱟᱵᱚᱱᱟ ᱤᱧ, ᱥᱮ ᱮᱴᱟᱜ ᱠᱚ ᱪᱮᱫᱟᱜ ᱠᱚ ᱮᱴᱟᱜ ᱜᱚᱵᱮᱥᱚᱠ, ᱚᱱᱟ ᱟᱵᱚ ᱵᱚᱱ ᱵᱩᱡᱽ ᱧᱟᱢᱟ᱾ ᱠᱷᱩᱵ ᱨᱤᱥᱮᱱᱴᱞᱤ 2007 ᱨᱮ ᱢᱤᱫᱴᱟᱝ ᱜᱚᱵᱮᱥᱚᱱᱟ ᱯᱚᱛᱨᱚ ᱩᱰᱩᱠ ᱞᱮᱱᱟ᱾ ᱚᱸᱰᱮ ᱠᱚ ᱞᱟᱹᱭ ᱠᱮᱫᱟ ᱵᱷᱟᱨᱚᱛ ᱫᱤᱥᱚᱢ ᱨᱮ ᱢᱟᱹᱱᱢᱤᱭᱟᱜ ᱡᱟᱦᱟᱸ ᱯᱷᱚᱥᱤᱞ ᱧᱟᱢ ᱟᱠᱟᱱᱟ, ᱵᱤᱜᱽᱜᱟᱱ ᱫᱚ ᱞᱟᱹᱭᱫᱟ ᱦᱳᱢᱳ ᱥᱮᱯᱤᱭᱟᱱ᱾ ᱦᱳᱢᱳ ᱥᱮᱯᱤᱭᱟᱱ ᱫᱚᱠᱚ ᱢᱮᱛᱟ ᱠᱚ ᱠᱟᱱᱟ ᱟᱫᱷᱩᱱᱤᱠ ᱢᱟᱹᱱᱢᱤ᱾ ᱱᱤᱛᱚᱜ ᱨᱮ ᱟᱵᱚ ᱡᱮᱢᱚᱱ ᱪᱮᱫ ᱞᱮᱠᱟᱱ ᱢᱟᱹᱱᱢᱤ ᱠᱟᱱᱟ ᱵᱚᱱ, ᱱᱩᱜᱼᱩ ᱱᱩᱠᱩᱣᱟᱜ ᱯᱷᱚᱥᱤᱞ ᱵᱷᱟᱨᱚᱛ ᱫᱤᱥᱚᱢ ᱨᱮ ᱧᱟᱢ ᱟᱠᱟᱱᱟ᱾ ᱮᱵᱚᱝ ᱚᱱᱟ ᱨᱮᱱᱟᱜ ᱵᱚᱭᱚᱥ ᱫᱚ 60,000 ᱵᱚᱪᱷᱚᱨ ᱠᱷᱚᱱ ᱦᱚᱸ ᱵᱮᱥᱤ᱾ ᱛᱚ ᱚᱱᱟ ᱨᱮᱱᱟᱜ DNA test ᱠᱚ ᱦᱟᱛᱟᱣᱟ᱾ ᱟᱨ DNA test ᱡᱚᱠᱷᱚᱱ ᱠᱚ ᱦᱟᱛᱟᱣᱟ, ᱢᱟᱹᱱᱢᱤᱭᱟᱜ ᱫᱚ ᱢᱟᱭᱟᱝ, ᱰᱟᱴᱟ, ᱦᱟᱨᱛᱟ, ᱩᱵ, ᱱᱚᱣᱟ ᱠᱚ ᱡᱷᱚᱛᱚ ᱠᱚ ᱦᱟᱛᱟᱣ ᱛᱟᱠᱚᱣᱟ, ᱡᱟᱝ, ᱚᱱᱟ ᱨᱮᱱᱟᱜ ᱥᱮᱢᱯᱮᱞ, ᱚᱱᱟ ᱠᱚ ᱢᱤᱞᱟᱹᱣ ᱠᱮᱫᱟ᱾ ᱟᱨ ᱥᱟᱶᱛᱮ ᱪᱮᱫ ᱠᱚ ᱢᱤᱞᱟᱹᱣ ᱠᱮᱫᱟ? ᱤᱛᱟᱹ ᱢᱟᱭᱟᱢ, ᱜᱤᱫᱽᱨᱟᱹ ᱡᱟᱦᱟᱸ ᱛᱮᱠᱚ ᱦᱩᱭᱩᱜᱼᱟ ᱛᱚ, ᱚᱱᱟ ᱤᱛᱟᱹ ᱢᱟᱭᱟᱢ XY ᱠᱨᱳᱢᱳᱡᱳᱢ ᱠᱚ ᱧᱩᱛᱩᱢ ᱠᱟᱣᱫᱟ, ᱚᱱᱟ ᱫᱚ ᱠᱚᱲᱟ ᱜᱤᱫᱽᱨᱟᱹᱣᱟᱜ ᱵᱚᱝᱥᱚ ᱜᱚᱛᱤ ᱫᱚᱦᱚᱭᱟ᱾ XX ᱫᱚ ᱠᱩᱲᱤ ᱜᱤᱫᱽᱨᱟᱹᱣᱟᱜ ᱵᱚᱝᱥᱚᱭ ᱫᱚᱦᱚᱭᱟ᱾ ᱟᱫᱚ ᱩᱱᱠᱩ ᱠᱚ ᱵᱤᱥᱞᱮᱥᱚᱱ ᱠᱮᱫᱟ XY ᱠᱨᱳᱢᱳᱡᱳᱢ, ᱠᱟᱨᱚᱱ ᱴᱳᱴᱟᱞ ᱡᱤᱵ ᱡᱚᱜᱚᱛ ᱨᱮ ᱢᱤᱫᱴᱟᱝ ᱵᱚᱝᱥᱚ ᱠᱚ ᱨᱚᱠᱠᱷᱟ ᱤᱫᱤᱭᱟ, ᱠᱤᱱᱛᱩ ᱚᱱᱟ ᱢᱮᱞ ᱠᱨᱳᱢᱳᱡᱳᱢ, ᱡᱟᱦᱟᱸᱴᱟᱜ ᱤᱛᱟᱹ ᱢᱟᱭᱟᱢ ᱛᱮ ᱠᱚᱲᱟ ᱜᱤᱫᱽᱨᱟᱹ ᱠᱚ ᱦᱩᱭᱩᱜᱼᱟ, ᱚᱱᱟ ᱦᱚᱸᱠᱚ ᱵᱤᱥᱞᱮᱥᱚᱱ ᱠᱮᱫᱟ᱾ ᱠᱟᱛᱮ ᱵᱤᱜᱽᱜᱟᱱᱤ ᱱᱚᱣᱟ ᱠᱚ ᱞᱟᱹᱞᱟᱹᱭ ᱠᱟᱱᱟ ᱡᱮ ᱚᱥᱴᱨᱳᱮᱥᱤᱭᱟᱴᱤᱠ ᱵᱷᱟᱥᱟ ᱨᱮᱱ ᱡᱟᱦᱟᱸᱭ ᱵᱚᱠᱛᱟ ᱥᱮ ᱡᱟᱦᱟᱸ ᱚᱱᱟ ᱛᱮᱠᱚ ᱨᱚᱲᱟ, ᱩᱱᱠᱩ ᱜᱮ ᱠᱟᱱᱟ ᱠᱚ ᱵᱷᱟᱨᱚᱛ ᱨᱮᱱ ᱡᱚᱛᱚ ᱠᱷᱚᱱ ᱢᱟᱨᱮ ᱢᱟᱹᱱᱢᱤ᱾ ᱠᱟᱨᱚᱱ 99% ᱨᱮ ᱢᱤᱞᱟᱹᱜ ᱠᱟᱱᱟ᱾ ᱞᱟᱹᱭ ᱫᱟᱠᱚ ᱞᱟᱦᱟ ᱫᱚ ᱵᱷᱟᱥᱟᱵᱤᱫ ᱠᱚ ᱞᱟᱹᱭ ᱛᱟᱦᱮᱸᱫ ᱡᱮ ᱱᱩᱠᱩ ᱜᱮ ᱢᱟᱨᱮ ᱦᱚᱲ, ᱱᱤᱛᱚᱜ ᱫᱚ ᱵᱤᱜᱽᱜᱟᱱᱤ ᱦᱚᱸ ᱚᱱᱟ ᱠᱚ ᱥᱚᱢᱚᱨᱛᱷᱚᱱ ᱠᱮᱫᱟ᱾ ᱮᱵᱚᱝ ᱤᱧ ᱱᱚᱣᱟ ᱨᱟᱹᱥᱠᱟᱹ ᱟᱹᱰᱤ ᱤᱧ ᱵᱩᱡᱷᱟᱹᱣᱟ, ᱤᱧᱟᱹᱜ ᱠᱳᱞᱠᱟᱛᱟ ᱵᱤᱥᱥᱚᱵᱤᱫᱽᱫᱟᱞᱚᱭ ᱨᱮ ᱰᱚᱠᱴᱚᱨᱮᱴ ᱛᱷᱤᱥᱤᱥ ᱨᱮ ᱚᱱᱟᱧ ᱥᱟᱢᱵᱟᱣ ᱞᱮᱫᱟ᱾ ᱚᱱᱟ ᱦᱚᱛᱮᱡ ᱛᱮ 2 ᱵᱚᱪᱷᱚᱨ ᱞᱮᱴ ᱮᱱ ᱛᱤᱧᱟ ᱤᱧᱟᱹᱜ ᱰᱚᱠᱴᱚᱨᱮᱴ ᱰᱤᱜᱽᱨᱤ ᱧᱟᱢ ᱛᱮ᱾ ᱩᱱᱠᱩ ᱚᱱᱟ ᱠᱚ ᱯᱟᱸᱡᱟ ᱠᱮᱫᱟ, ᱥᱩᱵᱳᱫᱷ ᱦᱟᱸᱥᱫᱟ ᱡᱮᱴᱟ ᱫᱟᱵᱤ ᱠᱚᱨᱪᱷᱮ, ᱮᱴᱟ ᱠᱤ ᱟᱫᱚ ᱥᱚᱢᱵᱷᱚᱵ? ᱤᱧ ᱡᱷᱚᱛᱚ ᱛᱚᱛᱛᱷᱚ ᱯᱨᱚᱢᱟᱱᱤᱧ ᱮᱢ ᱞᱮᱫᱟ ᱮᱵᱚᱝ ᱚᱱᱟ ᱵᱟᱛᱟᱣ ᱠᱮᱫ ᱜᱮᱭᱟ ᱠᱚ᱾ ᱮᱵᱚᱝ ᱤᱧ ᱚᱸᱰᱮᱧ ᱞᱟᱹᱭ ᱩᱛᱟᱹᱨ ᱠᱟᱫᱟ ᱡᱮ ᱱᱚᱣᱟ ᱫᱚ ᱥᱟᱱᱛᱟᱲ ᱡᱷᱚᱛᱚ ᱠᱷᱚᱱ ᱢᱟᱨᱮ ᱦᱚᱲ ᱠᱟᱱᱟ ᱠᱚ᱾ ᱚᱱᱠᱟᱜᱮ ᱟᱵᱚᱣᱟᱜ ᱫᱷᱚᱨᱚᱢ ᱤᱫᱤ ᱠᱟᱛᱮ ᱯᱨᱚᱯᱷᱮᱥᱟᱨ ᱥᱴᱤᱯᱷᱮᱱ ᱯᱷᱟᱝᱠ ᱮ ᱞᱟᱹᱭ ᱞᱮᱫᱟ᱾ ᱩᱱᱤ ᱞᱟᱹᱭ ᱠᱟᱫᱟᱭ ᱡᱮ ᱡᱷᱚᱛᱚ ᱠᱷᱚᱱ ᱢᱟᱨᱮ ᱫᱷᱚᱨᱚᱢ ᱫᱚ ᱚᱠᱟᱴᱟᱜ ᱠᱟᱱᱟ ᱥᱟᱨᱟ ᱯᱨᱤᱛᱷᱤᱵᱤ ᱨᱮ? ᱠᱟᱨᱚᱱ ᱚᱞ ᱵᱤᱞ, ᱟᱵᱚ ᱫᱚ ᱦᱤᱥᱴᱨᱤ ᱨᱮᱱᱟᱜ ᱪᱚᱨᱪᱟ ᱫᱚ ᱮᱭ ᱠᱷᱩᱵ ᱵᱮᱥᱤ ᱠᱷᱟᱱ 5000, 6000 ᱵᱚᱪᱷᱚᱨ, ᱚᱱᱟ ᱢᱟᱲᱟᱝ ᱫᱚ ᱵᱟᱝ ᱦᱩᱭ ᱠᱟᱱᱟ᱾ ᱛᱟᱦᱞᱮ ᱯᱨᱤ ᱦᱤᱥᱴᱳᱨᱤᱠ ᱮᱨᱟ ᱨᱮ ᱚᱠᱟᱴᱟᱜ ᱫᱚᱵᱚᱱ ᱥᱟᱵᱟ? ᱛᱚ ᱚᱞ ᱵᱤᱞ ᱫᱚ ᱵᱟᱹᱱᱩᱜᱼᱟ, ᱛᱚ ᱪᱤᱠᱟᱹᱭᱟᱢ? ᱩᱱᱨᱮ ᱩᱱᱠᱩ ᱠᱚ ᱪᱤᱠᱟᱹ ᱠᱮᱫᱟ? ᱚᱱᱟ ᱥᱨᱩᱛᱤ ᱥᱟᱦᱤᱛᱛᱚ, ᱡᱟᱦᱟᱸ ᱠᱚ ᱢᱚᱪᱟ ᱢᱚᱪᱟᱛᱮ ᱦᱮᱡ ᱟᱠᱟᱱᱟ, ᱚᱱᱟ ᱠᱚ ᱜᱚᱵᱮᱥᱚᱱᱟ ᱠᱚ ᱥᱟᱵ ᱠᱮᱫᱟ᱾ ᱠᱟᱛᱮ ᱚᱸᱰᱮ ᱠᱚ ᱧᱮᱞ ᱠᱮᱫᱟ ᱡᱮ ᱡᱟᱦᱟᱸ ᱫᱷᱚᱨᱚᱢ ᱪᱟᱥᱵᱟᱥ ᱥᱟᱶ ᱡᱚᱯᱲᱟᱣ ᱢᱮᱱᱟᱜᱼᱟ, ᱚᱱᱟᱜᱮ ᱡᱚᱛᱚ ᱠᱷᱚᱱ ᱢᱟᱨᱮ ᱫᱷᱚᱨᱚᱢ ᱠᱟᱱᱟ᱾ ᱠᱟᱨᱚᱱ ᱵᱤᱜᱽᱜᱟᱱᱮ ᱞᱟᱹᱞᱟᱹᱭ ᱠᱟᱱᱟ, ᱢᱟᱹᱱᱢᱤ ᱱᱚᱣᱟ ᱫᱷᱟᱹᱨᱛᱤ ᱨᱮ ᱥᱤᱨᱡᱚᱱ ᱠᱟᱛᱮ ᱡᱚᱱᱛᱩ ᱡᱟᱱᱣᱟᱨ ᱞᱮᱠᱟᱜᱮ ᱦᱟᱱᱛᱮ ᱱᱟᱛᱮ ᱠᱚ ᱫᱟᱬᱟ ᱵᱟᱲᱟᱭ ᱛᱟᱦᱮᱸᱫ, ᱡᱟᱦᱟᱱᱟᱜ ᱡᱟᱦᱟᱱ ᱡᱚᱢᱮ ᱧᱟᱢ ᱠᱮᱫᱟ, ᱡᱚᱢ ᱠᱮᱫᱟ, ᱡᱚ ᱠᱚᱭ ᱜᱚᱫ ᱟᱠᱟᱫᱟ, ᱡᱤᱭᱟᱹᱞᱤ ᱠᱚᱭ ᱜᱚᱡ ᱟᱠᱟᱫ ᱠᱚᱣᱟ, ᱡᱚᱛᱚ ᱫᱤᱱ ᱵᱟᱝ ᱥᱮᱭᱟᱜ ᱠᱟᱱᱟ ᱩᱱᱤ ᱡᱚᱢᱟ, ᱛᱟᱨᱯᱚᱨᱮ ᱟᱨᱦᱚᱸᱭ ᱜᱚᱡ ᱠᱚᱣᱟ, ᱱᱤᱝᱠᱟᱹ ᱠᱟᱛᱮ ᱪᱟᱞᱟᱜ ᱠᱟᱱᱟ᱾ ᱱᱚᱜᱼᱚ ᱱᱟ ᱫᱚᱠᱚ ᱢᱮᱱ ᱮᱫᱟ ᱯᱷᱩᱰ ᱜᱮᱫᱟᱨᱤᱝ ᱥᱤᱵᱤᱞᱟᱭᱡᱮᱥᱚᱱ᱾ ᱚᱱᱟ ᱯᱷᱩᱰ ᱜᱮᱫᱟᱨᱤᱝ ᱥᱤᱵᱤᱞᱟᱭᱡᱮᱥᱚᱱ ᱜᱮ ᱢᱮᱠᱥᱤᱢᱟᱢ ᱴᱟᱭᱤᱢ ᱢᱟᱹᱱᱢᱤ ᱠᱚ ᱛᱟᱦᱮᱸ ᱠᱟᱱᱟ᱾ ᱮᱨᱯᱚᱨ ᱦᱮᱡ ᱮᱱᱟ ᱮᱜᱽᱨᱤᱠᱟᱞᱪᱟᱨ ᱥᱤᱵᱤᱞᱟᱭᱡᱮᱥᱚᱱ᱾ ᱮᱵᱚᱝ ᱟᱹᱰᱤ ᱟᱨᱚ ᱦᱟᱦᱟᱲᱟ ᱠᱚ ᱨᱟᱹᱥᱠᱟᱹ ᱨᱮᱱᱟᱜ ᱠᱟᱛᱷᱟ, ᱚᱱᱟ ᱮᱜᱽᱨᱤᱠᱟᱞᱪᱟᱨ ᱥᱤᱵᱤᱞᱟᱭᱡᱮᱥᱚᱱ ᱫᱚ ᱥᱟᱱᱛᱟᱲ ᱠᱷᱚᱱ ᱦᱮᱡ ᱟᱠᱟᱱᱟ᱾ ᱟᱵᱚᱣᱟᱜ ᱡᱚᱢᱥᱤᱢ ᱵᱤᱱᱛᱤ ᱨᱮ ᱪᱮᱫ ᱞᱮᱠᱟᱛᱮ ᱪᱟᱥ ᱠᱚ ᱠᱚᱨᱟᱣᱟ, ᱚᱱᱟ ᱠᱚ ᱡᱷᱚᱛᱚ ᱢᱮᱱᱟᱜ ᱛᱟᱵᱚᱱᱟ᱾ ᱮᱵᱚᱝ ᱵᱤᱜᱽᱜᱟᱱᱤ ᱛᱮᱦᱮᱧ ᱞᱟᱹᱞᱟᱹᱭ ᱠᱟᱱᱟ, ᱱᱩᱠᱩᱣᱟᱜ ᱱᱚᱣᱟ ᱢᱮᱱᱟᱜᱼᱟ᱾ ᱟᱨ ᱫᱤᱱ ᱜᱮᱛᱚ ᱵᱚᱱ ᱧᱮᱞ ᱮᱫᱟ ᱟᱵᱚ, ᱥᱟᱹᱨᱤ ᱜᱮᱛᱚ ᱱᱚᱜᱼᱚᱭ ᱥᱟᱠᱨᱟᱛ ᱥᱚᱢᱚᱭ ᱟᱞᱮ ᱚᱱᱛᱮ ᱫᱚ ᱠᱷᱟᱡ ᱚᱱᱮ ᱢᱟᱜᱽ ᱥᱤᱢ ᱵᱚᱱ ᱡᱚᱢᱮᱫ ᱠᱚᱣᱟ᱾ ᱱᱚᱣᱟ ᱠᱤᱱᱛᱩ ᱪᱟᱥᱵᱟᱥ ᱥᱟᱶ ᱡᱚᱯᱲᱟᱣ ᱢᱮᱱᱟᱜᱼᱟ᱾ ᱢᱟᱜᱽ ᱥᱤᱢ, ᱮᱨᱚᱜ ᱥᱤᱢ, ᱦᱟᱹᱨᱭᱟᱹᱲ ᱥᱤᱢ, ᱜᱚᱴ ᱥᱤᱢ, ᱡᱟᱱᱛᱷᱟᱲ, ᱱᱚᱜᱼᱚᱭ ᱡᱮ ᱱᱚᱣᱟ ᱵᱚᱱ ᱵᱚᱸᱜᱟᱭᱮᱫᱟ, all these religious rites are closely related with religion. ᱩᱱᱨᱮ ᱟᱫᱚᱭ ᱞᱟᱹᱭ ᱠᱮᱫᱟ ᱡᱮ ᱱᱚᱣᱟ ᱥᱟᱱᱛᱟᱲᱟᱜ ᱨᱤᱞᱤᱡᱤᱭᱟᱱ ᱫᱚ ᱡᱚᱛᱚ ᱠᱷᱚᱱ ᱢᱟᱨᱮᱭᱟ᱾ ᱮᱵᱚᱝ ᱱᱚᱜᱼᱚ ᱱᱚᱣᱟ ᱠᱚ ᱮᱢᱚᱱ ᱢᱤᱫᱴᱟᱝ ᱠᱷᱨᱤᱥᱴᱟᱱ ᱜᱚᱵᱮᱥᱚᱠ ᱡᱳᱥᱮᱯᱷ ᱴᱨᱚᱭᱥᱤ, ᱩᱱᱤ ᱟᱭᱟᱜ ᱢᱤᱫᱴᱟᱝ ᱵᱳᱭ ᱨᱮ ᱚᱞ ᱠᱟᱫᱟᱭ, ᱴᱨᱟᱭᱵᱟᱞ ᱨᱤᱞᱤᱡᱤᱭᱟᱱ, ᱚᱱᱟ ᱵᱳᱭ ᱨᱮᱱᱟᱜ ᱧᱩᱛᱩᱢ ᱚᱞ ᱠᱟᱫᱟ Tribal Religion, The Religious Belief and Practices Among the Santals᱾ ᱮᱠᱫᱚᱢ ᱴᱳᱴᱟᱞ ᱠᱟᱛᱷᱟᱭ ᱚᱞ ᱠᱟᱫᱟ᱾